ᱤᱝᱨᱮᱡᱽ ᱥᱚᱨᱠᱟᱨ, ᱥᱚᱨᱠᱟᱨ ᱥᱚᱵᱫ ᱱᱟᱦᱟᱜ ᱫᱤᱥᱟᱹ ᱠᱟᱢ, ᱛᱟᱭᱚᱢ ᱛᱮ ᱦᱟᱸᱜ ᱟᱹᱰᱤ ᱢᱟᱨᱟᱝ ᱠᱟᱹᱢᱤ ᱟᱨ ᱦᱮᱸ, ᱟᱨ ᱚᱱᱟ ᱠᱷᱚᱡ ᱢᱟᱲᱟᱝ ᱫᱚ ᱥᱚᱨᱠᱟᱨ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱤᱝᱨᱮᱡᱽ ᱠᱷᱚᱡ ᱜᱮ ᱛᱤᱨᱮ ᱥᱚᱨᱠᱟᱨ ᱫᱚ ᱦᱮᱡ ᱠᱟᱱᱟ᱾ ᱤᱝᱨᱮᱡᱽ ᱠᱚ ᱦᱮᱡ ᱮᱱᱟ, ᱩᱱ ᱠᱷᱚᱡ ᱜᱮ ᱱᱟᱦᱟᱜ ᱱᱚᱣᱟ ᱥᱚᱨᱠᱟᱨ ᱥᱚᱵᱫ ᱫᱚ ᱦᱮᱡ ᱠᱟᱱᱟ᱾ ᱦᱮᱡ ᱟᱠᱟᱱᱟ᱾ ᱜᱷᱚᱴᱚᱱᱟ ᱦᱩᱭ ᱵᱟᱫ ᱡᱚᱵ ᱩᱱᱤᱭᱟᱜ ᱟᱱᱛᱤᱢ ᱴᱮᱸᱥ, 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 ᱴᱮᱸᱥ ᱮ ᱥᱟᱦᱮᱸᱫ ᱮᱫ ᱛᱟᱦᱮᱸᱜᱼᱟ᱾ ᱟᱨ ᱡᱟᱦᱟᱸᱭ ᱦᱚᱲ ᱟᱢᱮᱢ ᱜᱩᱞᱟᱢ ᱟᱠᱟᱱᱟ, ᱛᱤᱞᱠᱟᱹ ᱢᱟᱹᱡᱷᱤᱭᱟᱜ ᱯᱷᱳᱴᱳ ᱨᱮ ᱯᱷᱳᱴᱳ ᱟᱞᱚᱢ ᱪᱟᱲᱦᱟᱣᱟ᱾ ᱮᱱᱛᱮᱫ ᱟᱢ ᱡᱚᱛᱚ ᱠᱷᱚᱡ ᱢᱟᱲᱟᱝ ᱫᱟᱞᱟᱞ ᱠᱟᱱᱟᱭᱮᱢ᱾ ᱟᱢ ᱫᱟᱞᱟᱞ ᱠᱟᱱᱟ, ᱥᱚᱢᱟᱡᱽ ᱵᱤᱨᱳᱫᱷᱤ ᱠᱟᱱᱟ᱾ ᱥᱚᱢᱟᱡᱽ ᱨᱮᱱ ᱜᱟᱸᱰᱟᱨ ᱠᱟᱱᱟᱭᱮᱢ᱾ ᱟᱢ ᱚᱱᱟ ᱨᱮᱱ ᱚᱫᱷᱤᱠᱟᱨᱮᱢ ᱵᱟᱝ ᱠᱟᱱᱟ, ᱟᱞᱚᱢ ᱚᱱᱟᱢ ᱰᱷᱚᱝᱟ, ᱚᱱᱟ ᱫᱚ ᱟᱢᱟᱜ ᱰᱷᱚᱝ ᱠᱟᱱᱟ, ᱚᱱᱟ ᱠᱚ ᱰᱷᱚᱝ ᱟᱞᱚᱢ ᱩᱫᱩᱜᱟ᱾ ᱟᱢ ᱞᱟᱦᱟᱨᱮ ᱩᱱᱤ ᱛᱤᱞᱠᱟᱹ ᱢᱟᱹᱡᱷᱤ ᱩᱱᱤ ᱪᱮᱫ ᱮ ᱪᱤᱠᱟᱹ ᱞᱮᱫᱟ, ᱚᱱᱟ ᱵᱟᱰᱟᱭ ᱞᱮᱢ᱾ ᱡᱚᱦᱟᱨ᱾ ᱡᱚᱦᱟᱨ ᱥᱟᱱᱟᱢ ᱠᱚ᱾ ᱟᱨ ᱛᱮᱦᱮᱧᱟᱜ ᱫᱚ ᱱᱟᱦᱟᱜ ᱱᱚᱜᱼᱚᱭ ᱪᱚᱱᱟᱨᱟᱢ ᱛᱟᱹᱞᱤᱧ ᱢᱮᱱᱟᱜ ᱞᱤᱧᱟᱹ᱾ ᱟᱨ ᱱᱟᱦᱟᱜ ᱛᱤᱱᱟᱹᱜ ᱟᱯᱮ ᱵᱷᱤᱰᱤᱭᱳ ᱯᱮ ᱧᱮᱧᱮᱞ ᱠᱟᱱᱟ, ᱟᱫᱚ ᱛᱮᱦᱮᱧ ᱫᱚ ᱠᱟᱱᱟ 11 ᱯᱷᱮᱵᱽᱨᱩᱣᱟᱨᱤ᱾ ᱟᱨ 11 ᱯᱷᱮᱵᱽᱨᱩᱣᱟᱨᱤ ᱫᱚ ᱠᱟᱱᱟ ᱚᱠᱟ ᱫᱚ ᱛᱤᱞᱠᱟᱹ ᱵᱟᱵᱟᱣᱟᱜ ᱡᱚᱱᱚᱢ ᱢᱟᱦᱟ᱾ ᱟᱨ ᱱᱚᱣᱟ ᱛᱤᱞᱠᱟᱹ ᱵᱟᱵᱟᱣᱟᱜ ᱡᱚᱱᱚᱢ ᱢᱟᱦᱟ ᱨᱮ ᱟᱹᱞᱤᱧ ᱟᱯᱮ ᱠᱚ ᱥᱟᱢᱟᱝ ᱨᱮᱞᱤᱧ ᱦᱮᱡ ᱮᱱᱟ᱾ ᱟᱨ ᱟᱯᱮ ᱠᱚ ᱥᱟᱢᱟᱝ ᱨᱮ ᱦᱤᱡᱩᱜ ᱨᱮᱭᱟᱜ ᱠᱟᱛᱷᱟ ᱫᱚ ᱱᱚᱣᱟ ᱠᱟᱱᱟ ᱡᱮ ᱛᱮᱦᱮᱧ ᱛᱤᱞᱠᱟᱹ ᱵᱟᱵᱟᱣᱟᱜ ᱡᱚᱱᱚᱢ ᱢᱟᱦᱟ ᱟᱵᱚ ᱪᱮᱫ ᱞᱮᱠᱟ ᱵᱚᱱ ᱢᱟᱱᱟᱣᱟ ᱟᱨ ᱟᱵᱚ ᱪᱮᱫ ᱞᱮᱠᱟ ᱵᱚᱱ ᱢᱟᱱᱟᱣᱮᱫ ᱠᱟᱱᱟ ᱥᱮ ᱫᱤᱥᱚᱢ ᱨᱮᱱ ᱦᱚᱲ ᱪᱮᱫ ᱞᱮᱠᱟ ᱠᱚ ᱢᱟᱱᱟᱣᱮᱫ ᱠᱟᱱᱟ᱾ ᱡᱟᱦᱟᱸ ᱠᱚᱨᱮ ᱢᱮᱞᱟ ᱦᱩᱭᱩᱜ ᱠᱟᱱᱟ, ᱟᱭᱢᱟ ᱡᱟᱭᱜᱟ ᱨᱮ ᱱᱚᱣᱟ ᱩᱱᱤᱭᱟᱜ ᱡᱚᱱᱚᱢ ᱢᱟᱦᱟ ᱩᱯᱚᱞᱚᱠᱥ ᱨᱮ ᱢᱮᱞᱟ ᱞᱟᱜᱟᱜ ᱠᱟᱱᱟ, ᱢᱮᱞᱟ ᱦᱩᱭᱩᱜ ᱠᱟᱱᱟ᱾ ᱟᱨ ᱥᱟᱶ ᱥᱟᱶᱛᱮ ᱟᱹᱰᱤ ᱩᱛᱟᱹᱨ ᱡᱟᱭᱜᱟ ᱨᱮᱦᱚᱸ ᱢᱮᱞᱟ ᱦᱩᱭᱩᱜ ᱠᱟᱱᱟ, ᱢᱮᱱᱠᱷᱟᱱ ᱪᱚᱠ ᱨᱮ, ᱪᱟᱣᱨᱟᱦᱟ ᱨᱮ ᱩᱱᱤᱭᱟᱜ ᱢᱩᱨᱛᱤ ᱠᱚ ᱵᱮᱱᱟᱣ ᱠᱟᱫᱟ᱾ ᱚᱸᱰᱮ ᱛᱮᱦᱮᱧ ᱫᱚ ᱟᱜᱚᱨᱵᱟᱹᱛᱤ, ᱫᱷᱩᱯ ᱫᱷᱩᱬᱟᱹ ᱟᱛᱮ ᱵᱟᱦᱟ ᱢᱟᱞᱟ ᱦᱚᱴᱚᱜ ᱨᱮᱠᱚ ᱦᱚᱨᱚᱜ ᱟᱭ ᱠᱟᱱᱟ, ᱢᱟᱱ ᱢᱟᱱᱚᱛ, ᱢᱟᱱ ᱥᱚᱢᱢᱟᱱ ᱠᱚ ᱮᱢᱟᱣᱟᱭ ᱠᱟᱱᱟ ᱩᱱᱤᱭᱟᱜ ᱡᱚᱱᱚᱢ ᱢᱟᱦᱟ᱾ ᱟᱹᱠᱷᱤᱨ ᱫᱚ ᱱᱩᱭ ᱛᱤᱞᱠᱟᱹ ᱢᱟᱹᱡᱷᱤ ᱚᱠᱚᱭ ᱠᱟᱱᱟ ᱟᱨ ᱩᱱᱤ ᱪᱮᱫᱟᱜ ᱩᱱᱤᱭᱟᱜ ᱡᱚᱱᱚᱢ ᱢᱟᱦᱟ ᱠᱚ ᱢᱟᱱᱟᱣ ᱮᱫᱟ? ᱟᱨ ᱱᱚᱣᱟ ᱵᱟᱨᱮ ᱛᱮᱜᱮ ᱛᱮᱦᱮᱧ ᱟᱹᱞᱤᱧ ᱞᱤᱧ ᱪᱟᱨᱪᱟᱭᱟ᱾ ᱛᱚᱵᱮ ᱠᱷᱟᱡ, ᱪᱚᱱᱟᱨᱟᱢ, ᱢᱟ ᱥᱟᱱᱟᱢ ᱱᱩᱠᱩ ᱧᱮᱧᱮᱞ ᱦᱚᱲ ᱠᱚ, ᱛᱮᱦᱮᱧᱟᱜ ᱟᱞᱮᱭᱟᱜ ᱚᱠᱟ ᱪᱟᱨᱪᱟ ᱠᱟᱱᱟ, ᱱᱚᱣᱟ ᱵᱟᱨᱮᱛᱮ ᱟᱢ ᱡᱟᱦᱟᱸ ᱚᱱᱟ ᱠᱟᱛᱷᱟ ᱞᱟᱹᱭ ᱟᱸᱡᱚᱢ ᱟᱠᱚ ᱢᱮ᱾ ᱛᱚ ᱡᱚᱛᱚ ᱠᱷᱚᱡ ᱢᱟᱲᱟᱝ ᱨᱮ ᱢᱟ ᱡᱚᱛᱚ ᱧᱮᱧᱮᱞ ᱯᱮᱲᱟ ᱠᱚ, ᱤᱧ ᱨᱮᱱ ᱵᱷᱟᱹᱭ ᱵᱚᱭᱦᱟ ᱟᱨ ᱯᱮᱲᱟ ᱯᱨᱚᱵᱷᱩ ᱟᱨ ᱤᱧ ᱨᱮᱱ ᱛᱤᱱᱟᱹᱜ ᱩᱢᱮᱨ ᱫᱟᱨᱟᱡᱽ ᱵᱩᱫᱽᱫᱷᱤᱡᱤᱵᱤ ᱴᱮᱢᱮᱡ ᱜᱟᱹᱦᱤᱨᱟᱱ ᱦᱚᱲ ᱠᱚ, ᱱᱚᱣᱟ ᱟᱹᱞᱤᱧ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱡ ᱥᱟᱹᱜᱩᱱ ᱜᱩᱱ ᱢᱟᱱᱟᱣ ᱡᱚᱦᱟᱨ᱾ ᱟᱨ ᱟᱹᱞᱤᱧ ᱫᱚ ᱪᱚᱴ ᱵᱟᱵᱟᱣᱟᱜ ᱟᱥᱤᱨᱵᱟᱫᱽ ᱛᱮ ᱱᱟᱭ ᱱᱟᱯᱟᱭ ᱜᱮ ᱢᱮᱱᱟᱜ ᱞᱤᱧᱟᱹ᱾ ᱟᱹᱞᱤᱧ ᱞᱤᱧ ᱟᱥᱚᱜᱼᱟ ᱪᱚᱴ ᱵᱟᱵᱟ ᱴᱷᱮᱡ ᱟᱯᱮ ᱦᱚᱸ ᱯᱟᱥᱮᱡ ᱱᱟᱭ ᱱᱟᱯᱟᱭ ᱜᱮ ᱢᱮᱱᱟᱜ ᱯᱮᱭᱟ᱾ ᱟᱨ ᱦᱟᱢᱮᱥᱟ ᱱᱟᱭ ᱱᱟᱯᱟᱭ ᱜᱮ ᱛᱟᱦᱮᱱ ᱯᱮ᱾ ᱛᱟᱦᱮᱱ ᱵᱚᱱ ᱢᱟ᱾ ᱟᱫᱚ ᱛᱤᱦᱤᱧᱚᱜ ᱱᱚᱜᱼᱚᱭ ᱟᱹᱰᱤ ᱨᱟᱹᱥᱠᱟᱹ ᱥᱟᱞᱟᱜ ᱟᱵᱚ ᱵᱚᱱ ᱢᱟᱱᱟᱣᱮᱫ ᱠᱟᱱ 11 ᱯᱷᱮᱵᱽᱨᱩᱣᱟᱨᱤ ᱵᱟᱵᱟ ᱛᱤᱞᱠᱟ ᱢᱟᱹᱡᱷᱤᱭᱟᱜ ᱡᱚᱱᱚᱢ ᱫᱤᱱ᱾ ᱡᱚᱱᱚᱢ ᱢᱟᱦᱟ᱾ ᱡᱚᱱᱚᱢ ᱢᱟᱦᱟ᱾ ᱟᱫᱚ ᱛᱤᱞᱠᱟ ᱵᱟᱵᱟᱣᱟᱜ ᱡᱚᱱᱚᱢ ᱫᱚ ᱛᱤᱥ ᱦᱩᱭ ᱞᱮᱱᱟ? ᱠᱷᱟᱹᱞᱤ 11 ᱯᱷᱮᱵᱽᱨᱩᱣᱟᱨᱤ, 11 ᱯᱷᱮᱵᱽᱨᱩᱣᱟᱨᱤ, ᱛᱤᱥᱚᱜ ᱥᱟᱞ ᱦᱚᱸᱵᱚᱱ ᱤᱝᱜᱤᱛᱟ ᱛᱚ᱾ ᱟᱫᱚ ᱫᱮᱞᱟᱧ ᱞᱟᱹᱭ ᱟᱵᱚᱱᱟ, ᱚᱱᱟ ᱫᱚ ᱠᱟᱱᱟ 1750 ᱤᱥᱣᱤ ᱨᱮ ᱩᱱᱤᱭᱟᱜ ᱫᱚ ᱡᱚᱱᱚᱢ ᱦᱩᱭ ᱞᱮᱱᱟ᱾ ᱟᱨ ᱵᱤᱦᱟᱨ ᱨᱮᱭᱟᱜ ᱛᱤᱞᱚᱠᱯᱩᱨ ᱟᱛᱳ ᱨᱮ ᱩᱱᱤᱭᱟᱜ ᱫᱚ ᱡᱚᱱᱚᱢ ᱦᱩᱭ ᱞᱮᱱᱟ᱾ ᱟᱫᱚ ᱩᱱᱤᱭᱟᱜ ᱡᱚᱵ ᱡᱚᱱᱚᱢ ᱦᱩᱭᱱᱟ 1750 ᱤᱥᱣᱤ ᱨᱮ, ᱟᱫᱚ ᱩᱱ ᱡᱚᱠᱷᱚᱱ ᱫᱚ 18ᱣᱤ ᱥᱚᱛᱟᱵᱫᱤ ᱯᱟᱥᱮᱡ ᱪᱟᱞᱟᱜ ᱠᱟᱱ ᱛᱟᱦᱮᱸᱜᱼᱟ᱾ ᱟᱫᱚ ᱩᱱᱨᱮ ᱡᱚᱵ ᱱᱩᱭᱮ ᱡᱚᱱᱚᱢ ᱱᱟ, ᱟᱫᱚ ᱱᱩᱭ ᱫᱚ ᱤᱝᱨᱮᱡᱽ ᱥᱚᱨᱠᱟᱨᱟᱜ ᱥᱟᱥᱚᱱ ᱠᱟᱞ ᱨᱮ ᱡᱚᱱᱚᱢ ᱞᱮᱱᱟ᱾ ᱪᱮᱫᱟᱜ ᱡᱮ 1600 ᱤᱥᱣᱤ ᱨᱮᱜᱮ ᱤᱝᱨᱮᱡᱽ ᱫᱚᱠᱚ ᱵᱚᱞᱚ ᱪᱩᱠᱟᱹᱣ ᱟᱠᱟᱱ ᱛᱟᱦᱮᱸᱜᱼᱟ ᱱᱚᱣᱟ ᱵᱷᱟᱨᱚᱛ ᱫᱤᱥᱚᱢ ᱨᱮᱫᱚ᱾ ᱟᱨ 1600 ᱤᱥᱣᱤ ᱨᱮ ᱵᱚᱞᱚ ᱠᱟᱛᱮ ᱱᱩᱭ 1750 ᱤᱥᱣᱤ ᱨᱮᱫᱚᱭ ᱡᱚᱱᱚᱢ ᱮᱱᱟ᱾ ᱤᱥᱠᱟ ᱢᱚᱛᱞᱚᱵ ᱫᱚ ᱤᱝᱨᱮᱡᱽ ᱛᱟᱞᱟ ᱨᱮᱜᱮ ᱱᱩᱭ ᱫᱚᱭ ᱡᱚᱱᱚᱢ ᱮᱱᱟ᱾ ᱩᱱᱠᱩ ᱛᱟᱞᱟ ᱨᱮᱜᱮ ᱱᱩᱭᱮ ᱡᱚᱱᱚᱢ ᱮᱱᱟ᱾ ᱡᱚᱱᱚᱢ ᱮᱱᱟ᱾ ᱩᱱᱠᱩᱣᱟᱜ ᱥᱟᱥᱚᱱ ᱛᱟᱞᱟ ᱨᱮ᱾ ᱩᱱᱠᱩᱣᱟᱜ ᱥᱟᱥᱚᱱ ᱛᱟᱞᱟ ᱨᱮ᱾ ᱟᱫᱚ ᱡᱚᱵᱮ ᱡᱚᱱᱚᱢ ᱮᱱᱟ, ᱟᱫᱚ ᱱᱩᱭᱮ ᱧᱮᱞ ᱠᱮᱫᱟ ᱟᱹᱰᱤ ᱞᱮᱠᱟᱱᱟᱜ ᱚᱛᱛᱟᱪᱟᱨ, ᱥᱳᱥᱚᱱ ᱩᱱᱠᱩ ᱤᱝᱨᱮᱡᱽ ᱥᱚᱨᱠᱟᱨ ᱟᱵᱚ ᱴᱷᱮᱡ ᱠᱚ ᱪᱟᱞᱟᱣ ᱮᱫᱟ᱾ ᱪᱮᱫ ᱪᱮᱫ ᱠᱚ ᱥᱳᱥᱚᱱ ᱮᱫᱟ? ᱱᱚᱣᱟ ᱨᱮ ᱢᱤᱫ ᱵᱟᱨ ᱠᱟᱛᱷᱟ ᱢᱟᱥᱮ ᱞᱟᱹᱭ ᱢᱮ ᱟᱢ᱾ ᱥᱟᱥᱚᱱ ᱫᱚ ᱡᱮᱭᱥᱮ ᱵᱟᱰᱟᱭᱚᱜ ᱠᱟᱱᱟ, ᱞᱟᱹᱭᱟᱠᱚ, ᱥᱮ ᱤᱛᱤᱦᱟᱥ ᱠᱚᱨᱮ ᱧᱟᱢᱚᱜ ᱠᱟᱱᱟ, ᱵᱚᱞᱮ ᱚᱠᱟ ᱫᱚ ᱤᱝᱨᱮᱡᱟᱜ ᱡᱚ ᱥᱟᱥᱚᱱ ᱛᱟᱦᱮᱸ ᱠᱟᱱᱟ, ᱟᱵᱚ ᱛᱟᱞᱟᱨᱮ ᱟᱹᱰᱤ ᱩᱛᱟᱹᱨ ᱠᱚ ᱚᱛᱛᱟᱪᱟᱨᱮᱫ ᱛᱟᱦᱮᱱᱟ᱾ ᱠᱚᱨ ᱠᱚ ᱣᱟᱹᱥᱩᱞᱮᱫ ᱛᱟᱦᱮᱱᱟ᱾ ᱟᱨ ᱥᱟᱶ ᱥᱟᱶᱛᱮ ᱜᱚᱜᱚ ᱛᱟᱠᱚ ᱴᱷᱮᱡ ᱥᱮ ᱢᱤᱥᱨᱟ ᱠᱚ ᱴᱷᱮᱡ, ᱱᱩᱠᱩ ᱠᱚᱴᱷᱮᱡ ᱦᱚᱸ ᱟᱹᱰᱤ ᱟᱸᱴ ᱚᱛᱛᱟᱪᱟᱨ ᱩᱱᱠᱩ ᱦᱚᱛᱮ ᱛᱮ ᱦᱩᱭᱩᱜ ᱠᱟᱱ ᱛᱟᱦᱮᱱᱟ᱾ ᱡᱮ ᱩᱱᱠᱩ ᱠᱚ ᱥᱳᱥᱟᱱᱮᱫ ᱠᱚ ᱛᱟᱦᱮᱱᱟ᱾ ᱡᱮᱭᱥᱮ ᱚᱠᱚᱭᱴᱟᱜ ᱱᱟᱯᱟᱭ ᱢᱟᱪᱷᱟ, ᱢᱚᱡᱽ ᱢᱟᱪᱷᱟ ᱧᱮᱞ ᱠᱮᱫᱮᱭᱟ, ᱩᱱᱤ ᱟᱭᱟᱜ ᱚᱲᱟᱜ ᱛᱮᱭ ᱤᱫᱤ ᱠᱮᱫᱮᱭᱟ, ᱛᱤᱱᱟᱹᱜ ᱫᱤᱱ ᱪᱚᱭ ᱫᱚᱦᱚ ᱠᱮᱫᱮᱭᱟ, ᱱᱚᱝᱠᱟᱱᱟᱜ ᱦᱚᱸ ᱥᱳᱥᱟᱱ ᱟᱹᱰᱤ ᱟᱸᱴ ᱦᱩᱭᱩᱜ ᱠᱟᱱ ᱛᱟᱦᱮᱱᱟ᱾ ᱟᱫᱚ ᱱᱚᱣᱟ ᱠᱚ ᱧᱮᱞ ᱠᱟᱛᱮᱫ ᱩᱱᱤ ᱫᱚ ᱢᱚᱱᱮ ᱨᱮ, ᱡᱤᱣᱤ ᱨᱮ ᱮᱠᱟᱞ ᱵᱟᱭ ᱵᱟᱨᱫᱟᱥ ᱞᱮᱫᱟ᱾ ᱟᱨ ᱠᱟᱹᱴᱤᱡ ᱠᱷᱚᱡ ᱜᱮ ᱩᱱᱤ ᱫᱚ ᱫᱟ ᱥᱳᱥᱟᱱ ᱵᱤᱨᱩᱫᱽ ᱨᱮ ᱦᱟᱢᱮᱥᱟ ᱮᱠᱫᱚᱢ ᱞᱟᱹᱲᱦᱟᱹᱭ ᱨᱮᱭᱟᱜ ᱱᱤᱰᱟᱹ ᱨᱮ ᱛᱟᱦᱮᱸ ᱠᱟᱱᱟ᱾ ᱮᱠᱫᱚᱢ ᱵᱚᱞᱮ ᱫᱤᱞᱜᱟᱹᱨᱤᱭᱟᱹ᱾ ᱦᱳᱭ, ᱫᱤᱞᱜᱟᱹᱨᱤᱭᱟᱹ᱾ ᱵᱤᱱᱟᱹ ᱵᱚᱛᱚᱨ ᱛᱮ ᱡᱟᱦᱟᱸᱭ ᱠᱷᱤᱞᱟᱯ ᱨᱚᱲᱮ ᱢᱮᱱᱮᱫ ᱛᱟᱦᱮᱸᱜᱼᱟ, ᱟᱨᱮ ᱨᱚᱲᱮᱫ ᱛᱟᱦᱮᱸ ᱠᱟᱱᱟ, ᱩᱱᱤ ᱫᱚ ᱩᱱᱤ ᱦᱚᱲᱮ ᱛᱟᱦᱮᱸ ᱠᱟᱱᱟ᱾ ᱩᱱᱤ ᱦᱚᱲᱮ ᱛᱟᱦᱮᱸ ᱠᱟᱱᱟ᱾ ᱟᱫᱚ ᱩᱱᱤ ᱚᱱᱟ ᱠᱚ ᱮᱱᱛᱮ ᱡᱚᱵ ᱚᱱᱠᱟᱱ ᱫᱤᱞᱜᱟᱹᱨᱤᱭᱟᱹᱭ ᱛᱟᱦᱮᱸ ᱠᱟᱱᱟ, ᱟᱨ ᱩᱱᱤ ᱱᱚᱣᱟ ᱠᱚ ᱡᱤᱱᱤᱥᱮ ᱧᱮᱞ ᱠᱮᱫᱟ, ᱟᱨ ᱧᱮᱞ ᱠᱮᱫ ᱠᱷᱟᱡ ᱟᱭᱟᱜ ᱢᱚᱱᱮ ᱨᱮ ᱥᱮ ᱟᱭᱟᱜ ᱡᱤᱣᱤ ᱨᱮ ᱱᱚᱣᱟ ᱵᱟᱝ ᱥᱟᱦᱟᱣ ᱞᱮᱱᱟ᱾ ᱟᱨ ᱚᱱᱟ ᱞᱟᱹᱜᱤᱫ, ᱚᱱᱟ ᱵᱤᱨᱳᱫᱷ ᱞᱟᱹᱜᱤᱫ ᱛᱮ ᱩᱱᱤ ᱞᱟᱹᱲᱦᱟᱹᱭ ᱞᱟᱹᱜᱤᱫ ᱮ ᱜᱚᱴᱟ ᱠᱮᱫᱟ᱾ ᱜᱚᱴᱟ ᱠᱮᱫᱟ᱾ ᱜᱚᱴᱟ ᱫᱚ ᱪᱮᱫ, ᱩᱱᱤ ᱫᱚ ᱦᱚᱲ ᱥᱚᱝᱜᱚᱴᱷᱚᱱᱮ ᱮᱦᱚᱵ ᱠᱮᱫᱟ, ᱥᱚᱝᱜᱚᱴᱷᱚᱱ ᱠᱮᱫ ᱠᱚᱣᱟᱭ᱾ ᱞᱟᱦᱟ ᱨᱮᱫᱚ ᱱᱟᱦᱟᱜ ᱵᱟᱝ ᱫᱟ, 1770 ᱨᱮ ᱡᱚᱵ ᱢᱤᱫ ᱫᱷᱚᱢ ᱟᱠᱟᱞ ᱦᱩᱭ ᱞᱮᱱᱟ᱾ ᱟᱠᱟᱞ ᱫᱚ ᱪᱮᱫ ᱠᱚ ᱢᱮᱛᱟᱜᱼᱟ ᱫᱟ? ᱟᱠᱟᱞ ᱫᱚ ᱢᱮᱱ ᱞᱮᱠᱷᱟᱱ ᱫᱚ ᱱᱚᱣᱟ ᱦᱩᱭᱩᱜ ᱠᱟᱱᱟ, ᱟᱠᱟᱞ ᱫᱚ ᱚᱠᱟ ᱫᱚ ᱵᱚᱞᱮ ᱪᱟᱥᱵᱟᱥ ᱡᱩᱫᱤ ᱵᱟᱝ ᱦᱩᱭ ᱞᱮᱱ ᱠᱷᱟᱡ, ᱚᱱᱟ ᱥᱮᱨᱢᱟ ᱫᱚᱠᱚ ᱢᱮᱱᱟ ᱟᱠᱟᱞ ᱠᱮᱫᱟ᱾ ᱟᱠᱟᱞ ᱠᱮᱫᱟ᱾ ᱛᱚ ᱚᱱᱠᱟ ᱜᱮ 1770 ᱨᱮ ᱢᱤᱫ ᱫᱷᱚᱢ ᱟᱠᱟᱞ ᱦᱩᱭ ᱞᱮᱱᱟ᱾ ᱟᱨ ᱟᱠᱟᱞ ᱡᱚᱵ ᱦᱩᱭᱱᱟ, ᱛᱚ ᱠᱤᱥᱟᱱ ᱡᱚ ᱠᱷᱮᱛᱤᱜ ᱠᱟᱱᱟ ᱵᱚᱱ, ᱪᱟᱥᱟ ᱟᱵᱚ ᱦᱚᱲ, ᱪᱟᱥᱟ ᱠᱷᱮᱨᱣᱟᱲ ᱦᱚᱲ, ᱟᱵᱚ ᱫᱚ ᱠᱷᱮᱛᱤ ᱵᱟᱝ ᱦᱩᱭ ᱞᱮᱱ ᱠᱷᱟᱡ ᱫᱚ ᱪᱮᱫ ᱟᱫᱚ ᱞᱟᱜᱟᱱᱮ ᱮᱢᱟᱭᱟ? ᱨᱚᱥᱤᱫ ᱮ ᱠᱟᱴᱟᱣᱟᱭ ᱠᱟᱱ ᱛᱟᱦᱮᱸᱫ, ᱦᱮᱸ, ᱱᱤᱱᱟᱹᱜ ᱫᱮᱱ ᱟᱢ ᱫᱚ ᱞᱟᱜᱟᱱ ᱮᱢᱚᱜ ᱢᱮ, ᱱᱤᱱᱟᱹᱜ ᱫᱮᱱ ᱟᱢ ᱫᱚ ᱠᱟᱨ, ᱚᱱᱟᱜᱮ ᱞᱟᱜᱟᱱ ᱠᱚ ᱢᱮᱛᱟᱜ ᱠᱟᱱᱟ᱾ ᱚᱱᱟᱜᱮ ᱱᱤᱛᱚᱜ ᱦᱚᱸ ᱚᱱᱮ ᱟᱵᱚᱣᱟᱜ ᱯᱨᱚᱛᱷᱟ ᱨᱮ ᱢᱮᱱᱟᱜ ᱜᱮ᱾ ᱟᱪᱪᱷᱟ, ᱪᱚᱞᱤᱭᱮ, ᱚᱱᱛᱮ ᱫᱚ ᱦᱟᱸᱜ ᱛᱟᱭᱱᱚᱢ ᱛᱮᱞᱟᱝ ᱪᱚᱨᱪᱟᱭᱟ᱾ ᱟᱫᱚ ᱚᱱᱠᱟ ᱛᱟᱦᱮᱸ ᱠᱟᱱᱟ᱾ ᱛᱚ 1770 ᱨᱮ ᱱᱚᱝᱠᱟ ᱟᱠᱟᱞ ᱦᱩᱭᱱᱟ, ᱟᱨ ᱟᱠᱟᱞ ᱡᱟᱵ ᱦᱩᱭᱱᱟ, ᱟᱫᱚ ᱩᱱᱤ ᱢᱮᱱᱮᱫ ᱛᱟᱦᱮᱸᱫ, "ᱵᱟᱝ, ᱱᱤᱭᱟᱹ ᱥᱟᱞ ᱫᱚ ᱵᱟᱞᱮ ᱮᱢᱚᱜᱼᱟ᱾" ᱞᱮᱠᱤᱱ ᱤᱝᱨᱮᱡᱽ ᱵᱟᱠᱚ ᱢᱟᱱᱟᱣ ᱞᱮᱱᱟ᱾ ᱵᱟᱠᱚ ᱢᱟᱱᱟᱣ ᱞᱮᱱᱟ᱾ ᱟᱨ ᱮᱱᱦᱚᱸ ᱠᱟᱨ ᱫᱚ ᱦᱟᱛᱟᱣ ᱨᱮᱜᱮ ᱠᱚ ᱛᱟᱦᱮᱸᱭᱮᱱᱟ᱾ ᱛᱚ 1770 ᱨᱮ ᱩᱱᱤ ᱢᱮᱱ ᱠᱮᱫᱟ, ᱱᱩᱠᱩ ᱫᱚ ᱤᱱᱠᱟ ᱫᱚ ᱵᱟᱠᱚ ᱵᱩᱡᱷᱟᱹᱣᱟ᱾ ᱟᱨ ᱚᱱᱟ ᱥᱳᱥᱚᱱ ᱡᱚ ᱞᱟᱦᱟᱨᱮᱢ ᱞᱟᱹᱭ ᱠᱮᱫ, ᱚᱱᱟ ᱢᱟ ᱦᱩᱭᱩᱜ ᱠᱟᱱ ᱛᱟᱦᱮᱸᱫ ᱜᱮ᱾ ᱟᱵᱚᱨᱮᱱ ᱵᱟᱹᱦᱩ ᱵᱤᱴᱤ ᱥᱚᱸᱜᱮ ᱛᱮ ᱚᱱᱟ ᱦᱩᱭᱩᱜ ᱠᱟᱱ ᱛᱟᱦᱮᱸᱫ᱾ ᱦᱩᱭᱩᱜ ᱠᱟᱱ᱾ ᱡᱟᱢᱤᱱ ᱫᱟᱞᱟᱞᱤ ᱦᱩᱭᱩᱜ ᱠᱟᱱ ᱛᱟᱦᱮᱸᱫ᱾ ᱫᱟᱞᱟᱞᱤ ᱦᱩᱭᱩᱜ ᱠᱟᱱ ᱛᱟᱦᱮᱸᱫ ᱡᱟᱢᱤᱱ, ᱱᱤᱛ ᱞᱮᱠᱟ ᱜᱮ᱾ ᱟᱫᱚ ᱱᱤᱛᱟᱜ ᱫᱚ ᱦᱟᱸᱜ ᱵᱟᱞᱟᱝ ᱠᱚᱢᱯᱮᱭᱟᱨᱟ, ᱛᱟᱭᱱᱚᱢ ᱛᱮ ᱱᱟᱦᱟᱜ ᱫᱮᱞᱟ ᱩᱱᱤᱭᱟᱜ ᱡᱤᱣᱱᱤ ᱞᱟᱝ ᱵᱟᱲᱟᱭ ᱞᱮᱜᱮ᱾ ᱟᱨ ᱛᱤᱱᱟᱹᱜ ᱧᱮᱧᱮᱞ ᱯᱮᱲᱟ ᱦᱚᱲ ᱩᱱᱠᱩ ᱠᱚ ᱵᱟᱲᱟᱭ ᱞᱮᱜᱮ᱾ ᱵᱟᱲᱟᱭ ᱞᱮᱜᱮ ᱪᱮᱫ ᱠᱚ᱾ ᱠᱟᱱᱟ ᱛᱤᱞᱠᱟ ᱢᱟᱹᱡᱷᱤᱭᱟᱜ ᱡᱚᱱᱚᱢ ᱫᱤᱱ, ᱪᱮᱫᱟᱜ ᱠᱚ ᱢᱟᱱᱟᱣ ᱮᱫᱟ? ᱪᱮᱫᱟᱜ ᱵᱚᱱ ᱢᱟᱱᱟᱣ ᱮᱫᱟ? ᱟᱨ ᱢᱟᱱᱟᱣ ᱞᱮᱠ ᱠᱟᱱᱟ ᱥᱮ ᱵᱟᱝ? ᱢᱟᱱᱟᱣ ᱞᱮᱠ ᱠᱟᱱᱟ ᱥᱮ ᱵᱟᱝ ᱞᱮᱠ ᱠᱟᱱᱟ? ᱟᱨ ᱚᱠᱚᱭ ᱠᱚ ᱢᱟᱱᱟᱣ ᱞᱮᱠ ᱠᱟᱱᱟ? ᱱᱚᱣᱟ ᱦᱚᱸ ᱵᱟᱰᱟᱭᱚᱜᱼᱟ ᱱᱟᱦᱟᱜ᱾ ᱫᱮᱞᱟ ᱟᱫᱚ ᱞᱟᱦᱟ ᱨᱮᱵᱚᱱ ᱟᱸᱡᱚᱢ ᱞᱮᱜᱮ᱾ ᱟᱸᱡᱚᱢ ᱞᱮᱜᱮ᱾ ᱤᱱᱟᱹ ᱠᱟᱛᱮ 1770 ᱤᱥᱣᱤ ᱨᱮ ᱱᱩᱭ ᱫᱚ ᱨᱟᱹᱲᱦᱟᱹ ᱮᱦᱚᱵ ᱠᱮᱫᱟ, ᱟᱛᱳ ᱟᱛᱳ ᱪᱟᱞᱟᱣ ᱮᱱᱟ, "ᱦᱮᱭ, ᱱᱤᱭᱟᱹ ᱫᱚᱢ ᱫᱚ ᱟᱞᱚᱯᱮ ᱮᱢᱚᱜᱼᱟ᱾" ᱦᱚᱲ ᱥᱟᱹᱢᱩᱭ ᱮᱦᱚᱵ ᱮᱱᱟ, ᱭᱟᱱᱤ ᱠᱤ ᱥᱚᱝᱜᱚᱴᱷᱚᱱ ᱵᱮᱱᱟᱣ ᱮᱦᱚᱵ ᱮᱱᱟ᱾ ᱟᱨ ᱤᱱᱠᱟ ᱵᱚᱞᱮ ᱤᱱᱠᱟ ᱱᱤᱭᱟᱹ ᱫᱚᱢ ᱫᱚ ᱦᱟᱸᱜ ᱵᱟᱵᱚᱱ ᱮᱢᱚᱜᱼᱟ᱾ ᱵᱟᱵᱚᱱ ᱮᱢᱚᱜᱼᱟ᱾ ᱵᱟᱵᱚᱱ ᱮᱢᱟ᱾ ᱱᱤᱭᱟᱹ ᱫᱚᱢ ᱫᱚ ᱵᱟᱵᱚᱱ ᱮᱢᱚᱜᱼᱟ᱾ ᱛᱚ ᱱᱚᱝᱠᱟᱱᱟᱜ ᱟᱛᱳ ᱟᱛᱳ ᱨᱮ ᱪᱟᱞᱟᱣ ᱠᱟᱛᱮ ᱫᱩᱯᱲᱩᱵ ᱮ ᱫᱚᱦᱚ ᱠᱮᱫᱟ, ᱵᱟᱹᱭᱥᱤᱭ ᱫᱚᱦᱚ ᱠᱮᱫᱟ, ᱟᱨ ᱚᱱᱠᱟ ᱛᱟᱭᱱᱚᱢ ᱛᱮ ᱥᱚᱝᱜᱚᱴᱷᱚᱱ ᱵᱮᱱᱟᱣ, ᱟᱨ 1770 ᱠᱷᱚᱱ ᱜᱮ ᱩᱱᱤ ᱫᱚ ᱵᱤᱫᱽᱨᱳᱦᱚᱭ ᱮᱦᱚᱵ ᱠᱮᱫᱟ᱾ ᱵᱤᱫᱽᱨᱳᱦᱚᱭ ᱮᱦᱚᱵ ᱠᱮᱫᱟ ᱤᱝᱨᱮᱡᱽ ᱥᱚᱨᱠᱟᱨ ᱵᱤᱨᱩᱫᱷ᱾ ᱤᱝᱨᱮᱡᱽ ᱥᱚᱨᱠᱟᱨ, ᱥᱚᱨᱠᱟᱨ ᱥᱚᱵᱫ ᱱᱟᱦᱟᱜ ᱫᱤᱥᱟᱹ ᱠᱟᱢ, ᱛᱟᱭᱚᱢ ᱛᱮ ᱦᱟᱸᱜ ᱟᱹᱰᱤ ᱢᱟᱨᱟᱝ ᱠᱟᱹᱢᱤ ᱟᱨ ᱦᱮᱸ, ᱟᱨ ᱚᱱᱟ ᱠᱷᱚᱱ ᱢᱟᱲᱟᱝ ᱫᱚ ᱥᱚᱨᱠᱟᱨ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱤᱝᱨᱮᱡᱽ ᱠᱷᱚᱱ ᱜᱮ ᱛᱤᱨᱮ ᱥᱚᱨᱠᱟᱨ ᱫᱚ ᱦᱮᱡ ᱥᱚᱨᱠᱟᱨ, ᱤᱝᱨᱮᱡᱽ ᱠᱚ ᱦᱮᱡ ᱮᱱᱟ, ᱩᱱ ᱠᱷᱚᱱ ᱜᱮ ᱱᱟᱦᱟᱜ ᱱᱚᱣᱟ ᱥᱚᱨᱠᱟᱨ ᱥᱚᱵᱫ ᱫᱚ ᱦᱮᱡ ᱟᱠᱟᱱᱟ᱾ ᱦᱮᱡ ᱟᱠᱟᱱᱟ᱾ ᱤᱥᱠᱮ ᱵᱟᱫ, ᱛᱚᱵᱮ ᱤᱱᱟᱹ ᱵᱟᱫ ᱫᱚ 1770 ᱠᱷᱚᱱ ᱫᱚ ᱩᱱᱠᱩ ᱫᱚ ᱞᱟᱹᱲᱦᱟᱹᱭ ᱠᱚ ᱮᱦᱚᱵ ᱠᱮᱫᱟ᱾ ᱚᱠᱚᱭ ᱛᱟᱠᱚ? ᱟᱵᱚᱨᱮᱱ ᱟᱵᱚᱨᱮᱱ ᱚᱠᱟ ᱫᱚ ᱵᱤᱨ ᱥᱟᱹᱦᱤᱫ ᱛᱤᱞᱠᱟ ᱢᱟᱹᱡᱷᱤ, ᱛᱤᱞᱠᱟᱹ ᱢᱟᱹᱡᱷᱤ ᱩᱱᱤᱭᱟᱜ ᱟᱹᱭᱩᱨ ᱨᱮ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱠᱚ ᱮᱦᱚᱵ ᱞᱟᱹᱲᱦᱟᱹᱭ ᱞᱮᱱᱟ᱾ ᱛᱚᱵᱮ ᱞᱟᱹᱲᱦᱟᱹᱭ, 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 ᱤᱱᱠᱟ ᱠᱚᱛᱮ ᱜᱮ ᱜᱟᱰ ᱜᱩᱰ, ᱜᱟᱰ ᱜᱩᱰ, ᱛᱤᱦᱤᱧ ᱦᱟᱱᱛᱮ ᱨᱮ ᱢᱤᱫᱴᱮᱡ ᱤᱝᱨᱮᱡᱽ ᱡᱟᱹᱢᱤᱱᱮ ᱫᱟᱞᱟᱞᱤᱭᱮᱫ ᱛᱟᱦᱮᱸᱫ, ᱚᱸᱰᱮ ᱠᱚ ᱜᱚᱡ ᱠᱮᱫᱮᱭᱟ᱾ ᱜᱟᱯᱟ ᱦᱟᱱᱛᱮ ᱨᱮ ᱢᱤᱫᱴᱮᱡ ᱚᱱᱠᱟ ᱜᱮ ᱪᱷᱮᱲ ᱪᱷᱟᱲᱮᱫ ᱛᱟᱦᱮᱸᱫ ᱠᱩᱲᱤ ᱥᱚᱸᱜᱮ, ᱩᱱᱤ ᱠᱚ ᱜᱚᱡ ᱠᱮᱫᱮᱭᱟ᱾ ᱢᱮᱭᱟᱝ ᱥᱮᱫ ᱦᱟᱸᱰᱮ ᱢᱤᱫᱴᱮᱡ ᱟᱡᱨᱮᱱ ᱮᱨᱟᱭ ᱚᱨ ᱤᱫᱤᱭ ᱛᱟᱦᱮᱸᱫ, ᱩᱱᱤ ᱠᱚ ᱠᱩᱴᱟᱹᱢ ᱜᱚᱡ ᱠᱮᱫᱮᱭᱟ᱾ ᱦᱟᱸᱰᱮ ᱠᱚ ᱢᱟᱜ ᱜᱚᱡ ᱠᱮᱫᱮᱭᱟ᱾ ᱱᱚᱝᱠᱟᱱᱟᱜ ᱫᱤᱱ ᱯᱨᱚᱛᱤᱫᱤᱱ 1770 ᱠᱷᱚᱱ ᱫᱚ ᱮᱦᱚᱵ ᱮᱱᱟ᱾ ᱮᱦᱚᱵ ᱠᱮᱫᱟ ᱠᱚ᱾ ᱮᱦᱚᱵ ᱠᱮᱫᱟ ᱠᱚ᱾ ᱛᱚ ᱢᱩᱪᱟᱹᱫ ᱵᱮᱲᱟ ᱨᱮ ᱢᱤᱫᱴᱮᱡ ᱩᱱᱤᱭᱟᱜ ᱡᱤᱣᱱᱤᱧ ᱠᱷᱟᱴᱚ ᱧᱚᱜᱟᱹᱧ᱾ ᱵᱚᱞᱮ 1784 ᱨᱮ ᱵᱷᱟᱜᱚᱞᱯᱩᱨ ᱡᱮᱞᱟ ᱨᱮᱱ ᱤᱝᱨᱮᱡᱽ ᱠᱟᱞᱮᱠᱴᱚᱨ, ᱩᱱᱤᱭᱟᱜ ᱧᱩᱛᱩᱢ ᱛᱟᱦᱮᱸ ᱠᱟᱱᱟ ᱚᱜᱟᱥᱴᱟᱥ ᱠᱞᱤᱵᱷᱞᱮᱱᱰ᱾ ᱚᱜᱟᱥᱴᱟᱥ ᱠᱞᱤᱵᱷᱞᱮᱱᱰ᱾ ᱠᱞᱤᱵᱷᱞᱮᱱᱰ᱾ ᱩᱱᱤ ᱠᱟᱞᱮᱠᱴᱚᱨ ᱮ ᱛᱟᱦᱮᱸ ᱠᱟᱱᱟ᱾ ᱛᱚᱵᱮ ᱫᱚ ᱟᱵᱚᱨᱮᱱ ᱵᱟᱵᱟ ᱛᱤᱞᱠᱟ ᱢᱟᱹᱡᱷᱤ ᱢᱚᱱᱮᱨᱮ ᱵᱟᱭ ᱵᱟᱨᱫᱟᱥ ᱞᱮᱫᱟ ᱟᱨ ᱚᱱᱠᱟᱱᱟᱜ ᱜᱮᱭ ᱜᱟᱹᱞᱛᱤ ᱠᱮᱫᱟ ᱩᱱᱤ᱾ ᱢᱚᱡᱽᱵᱩᱨᱟᱱ ᱩᱱᱤ ᱫᱚ ᱛᱩᱧ ᱜᱚᱡ ᱯᱟᱲᱟᱣ ᱟᱫᱮᱭᱟ᱾ ᱩᱱ ᱦᱤᱞᱳᱜ ᱫᱚ ᱵᱟᱭ ᱜᱚᱡ ᱞᱮᱱᱟ ᱫᱟ᱾ ᱛᱩᱧ ᱠᱮᱫᱮᱭᱟᱭ᱾ ᱛᱩᱧ ᱠᱮᱫᱮᱭᱟᱭ᱾ ᱢᱤᱫ ᱱᱤᱥᱟᱱᱟᱭ ᱞᱟᱜᱟᱣ ᱟᱫᱮᱭᱟ᱾ ᱱᱤᱥᱟᱱᱟᱭ ᱞᱟᱜᱟᱣ ᱟᱫᱮᱭᱟ᱾ ᱤᱱᱟᱹ ᱠᱟᱛᱮ ᱵᱟᱫ ᱩᱱᱤ ᱫᱚ ᱛᱩᱧ ᱠᱮᱫᱮ ᱠᱷᱟᱡ ᱛᱟᱭᱱᱚᱢ ᱛᱮᱫᱚ 1784 ᱵᱟᱫ ᱫᱚ ᱩᱱᱤ ᱫᱚ ᱥᱮᱸᱫᱽᱨᱟ ᱠᱚ ᱮᱦᱚᱵ ᱠᱮᱫᱟ᱾ ᱚᱠᱟᱭᱮᱱᱟᱭ ᱛᱤᱞᱠᱟᱹ, ᱚᱠᱟᱭᱮᱱᱟᱭ ᱛᱤᱞᱠᱟᱹ? ᱟᱨ ᱦᱟᱸᱰᱮ ᱢᱟᱭ ᱛᱩᱧ ᱟᱠᱟᱫᱮ᱾ ᱦᱟᱸᱰᱮ ᱢᱟᱭ ᱛᱩᱧ ᱟᱠᱟᱫᱮ᱾ ᱛᱚᱵᱮ ᱫᱚ ᱤᱱᱠᱟ ᱠᱚᱛᱮ, ᱤᱱᱠᱟ ᱠᱚᱛᱮ ᱛᱟᱭᱱᱚᱢ ᱛᱮ ᱱᱩᱭ ᱫᱚ 1785 ᱨᱮ 13 ᱡᱟᱱᱩᱣᱟᱨᱤ ᱱᱩᱭ ᱫᱚᱠᱚ ᱜᱨᱮᱯᱛᱟᱨ ᱠᱮᱫᱮᱭᱟ᱾ ᱥᱟᱵ ᱠᱮᱫᱮᱭᱟ ᱠᱚ᱾ ᱥᱟᱵ ᱠᱮᱫᱮᱭᱟ ᱠᱚ᱾ 13 ᱡᱟᱱᱩᱣᱟᱨᱤ᱾ 13 ᱡᱟᱱᱩᱣᱟᱨᱤ᱾ 1785 ᱨᱮ᱾ 85, 85 ᱨᱮ᱾ 85 ᱨᱮᱢᱟ ᱡᱚᱱᱚᱢ ᱟᱠᱟᱱ᱾ ᱦᱮᱸ, 85 ᱢᱟ ᱡᱚᱱᱚᱢ ᱟᱠᱟᱱ᱾ ᱟᱫᱚ 85 ᱨᱮᱠᱚ ᱥᱟᱵ ᱠᱮᱫᱮᱭᱟ᱾ 85 ᱨᱮ ᱱᱟᱦᱟᱜ ᱩᱱᱤ ᱠᱚ ᱥᱟᱵ ᱠᱟᱫᱮᱭᱟ᱾ ᱥᱟᱵ ᱟᱠᱟᱫᱮᱭᱟ᱾ ᱛᱚ ᱜᱨᱮᱯᱛᱟᱨ ᱠᱮᱫᱮᱭᱟ ᱠᱚ᱾ ᱜᱨᱮᱯᱛᱟᱨ ᱠᱟᱛᱮ ᱫᱚ ᱩᱱᱤ ᱫᱚ ᱪᱮᱫ ᱠᱚ ᱪᱤᱠᱟ ᱠᱮᱫᱮᱭᱟ? 13 ᱡᱟᱱᱩᱣᱟᱨᱤ ᱦᱤᱞᱳᱜ ᱫᱚ ᱡᱚᱛᱚ ᱠᱷᱚᱱ ᱧᱟᱢ ᱛᱚᱨᱟ ᱢᱟ, "ᱦᱟᱭ ᱥᱟᱞᱟ, ᱱᱩᱭ ᱢᱟ ᱱᱩᱭ ᱠᱟᱱᱮ, ᱦᱟᱹᱴ, ᱫᱮᱞᱟ, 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 ᱫᱮᱞᱟ", ᱮᱠᱟᱞ ᱠᱚ ᱠᱟᱴᱟ ᱨᱮᱠᱚ ᱛᱚᱞ ᱠᱮᱫᱮᱭᱟ ᱟᱨ ᱥᱟᱫᱚᱢ ᱨᱮᱠᱚ ᱦᱚᱰᱜᱚᱨ ᱠᱮᱫᱮᱭᱟ ᱫᱟ᱾ ᱚᱱᱟ ᱫᱤᱱ ᱛᱷᱚᱲᱟ ᱜᱟᱱ ᱟᱢᱟᱜ ᱢᱚᱱᱮ ᱨᱮ ᱚᱱᱛᱚᱨ ᱨᱮ ᱜᱟᱱᱰᱚᱱ ᱢᱮ, ᱡᱚᱵ ᱥᱟᱫᱚᱢ ᱛᱮ ᱟᱢ ᱱᱚᱰᱮ ᱠᱷᱚᱡ ᱜᱮ ᱡᱟᱦᱟᱸᱭ ᱦᱚᱲᱮ ᱡᱤᱠᱤ ᱟᱹᱜᱩ ᱞᱮᱢ ᱠᱷᱟᱡ 10 ᱠᱟᱫᱚᱢ ᱪᱮᱫ ᱞᱮᱠᱟᱢ ᱟᱹᱭᱠᱟᱹᱣᱟ? ᱟᱨ ᱩᱱᱤ ᱚᱠᱟ ᱮᱱᱛᱮ ᱩᱱᱤ ᱚᱠᱟ ᱫᱚ ᱵᱷᱟᱜᱚᱞᱯᱩᱨ ᱡᱮᱞ ᱛᱟᱦᱮᱸ ᱠᱟᱱ, ᱚᱸᱰᱮ ᱠᱚ ᱦᱚᱰᱜᱚᱨ ᱤᱫᱤ ᱞᱮᱫᱮᱭᱟ᱾ ᱦᱮᱸ, ᱦᱚᱰᱜᱚᱨ ᱤᱫᱤ ᱞᱮᱫᱮᱭᱟ᱾ ᱦᱚᱰᱜᱚᱨ ᱠᱮᱫᱮᱭᱟ ᱠᱚ ᱚᱱᱛᱮ᱾ ᱦᱚᱰᱜᱚᱨ᱾ ᱥᱟᱫᱚᱢ ᱨᱮ ᱛᱚᱞ ᱠᱟᱛᱮ᱾ ᱥᱟᱫᱚᱢᱟᱜ ᱪᱟᱢᱰᱚᱞ ᱨᱮ ᱛᱚᱞ ᱠᱟᱛᱮ ᱠᱚ ᱦᱚᱰᱜᱚᱨ ᱠᱮᱫᱮᱭᱟ᱾ ᱥᱟᱫᱚᱢ ᱟᱨ ᱪᱮᱫ ᱞᱮᱠᱟ ᱠᱚ ᱫᱟᱹᱲᱟ? ᱤᱧ ᱢᱟ ᱱᱤᱛ ᱦᱚᱸ ᱢᱮᱫ ᱫᱟᱜ ᱡᱚᱨᱚᱜ ᱠᱟᱱ ᱛᱤᱧ, ᱤᱧᱟᱹᱜ ᱦᱨᱤᱫᱚᱭ ᱠᱟᱸᱯᱟᱣ ᱠᱟᱱ ᱛᱤᱧᱟᱹ᱾ ᱩᱱᱤᱭᱟᱜ ᱦᱚᱲᱢᱚ ᱨᱮ ᱪᱮᱫ ᱦᱟᱞ ᱵᱤᱛᱟᱹᱣ ᱞᱮᱱᱟ ᱩᱱ ᱡᱚᱠᱷᱮᱡ? ᱪᱮᱫ ᱦᱟᱞ ᱵᱤᱛᱟᱹᱣ ᱞᱮᱱᱟ ᱩᱱ ᱡᱚᱠᱷᱮᱡ? ᱡᱟᱵ ᱩᱱᱤ ᱦᱚᱰᱜᱚᱨ ᱪᱟᱞᱟᱜ ᱠᱟᱱ ᱛᱟᱦᱮᱱᱟ, ᱩᱱᱟᱹᱜ ᱩᱵᱟᱹᱲ ᱠᱷᱟᱵᱚᱲ ᱥᱮ ᱪᱮᱫ ᱠᱚ ᱛᱟᱦᱮᱸ ᱠᱟᱱᱟ, ᱚᱱᱟ ᱛᱟᱞᱟᱨᱮ ᱪᱮᱫ ᱞᱮᱠᱟᱭ ᱨᱟᱜᱽᱫᱟᱣ ᱪᱟᱞᱟᱣ ᱞᱮᱱᱟ? ᱪᱮᱫ ᱞᱮᱠᱟᱭ ᱨᱟᱜᱽᱫᱟᱣ ᱪᱟᱞᱟᱣ ᱞᱮᱱᱟ? ᱱᱚᱣᱟ ᱫᱚ 13 ᱡᱟᱱᱩᱣᱟᱨᱤᱭᱟᱜ ᱚᱱᱟ ᱫᱩᱠ ᱜᱷᱚᱴᱚᱱᱟ ᱠᱟᱱᱟ ᱫᱟ᱾ ᱟᱨ ᱩᱱ ᱡᱚᱠᱷᱮᱡ ᱱᱚᱣᱟ ᱜᱷᱚᱴᱚᱱᱟ ᱦᱩᱭ ᱵᱟᱫ ᱡᱚᱵ ᱩᱱᱤᱭᱟᱜ ᱚᱱᱛᱤᱢ ᱴᱮᱸᱥ, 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 ᱴᱮᱸᱥ ᱮ ᱥᱟᱦᱮᱸᱫ ᱮᱫ ᱛᱟᱦᱮᱸᱜᱼᱟ, ᱩᱱ ᱦᱤᱞᱳᱜ ᱩᱱᱤ ᱢᱤᱫᱴᱮᱡ ᱫᱟᱨᱮ ᱨᱮᱠᱚ ᱯᱟᱹᱥᱤ ᱜᱚᱡ ᱠᱮᱫᱮᱭᱟ᱾ ᱵᱟᱭ ᱜᱚᱡ ᱞᱮᱱᱟ ᱦᱚᱰᱜᱚᱨ ᱛᱮᱦᱚᱸ᱾ ᱵᱚᱞᱮ ᱩᱱᱟᱹᱜ ᱠᱚ ᱦᱚᱰᱜᱚᱨ ᱠᱮᱫᱮ ᱨᱮᱦᱚᱸ, ᱮᱱᱦᱚᱸ ᱩᱱᱤ ᱩᱱᱟᱹᱜ ᱟᱸᱴᱮ ᱵᱟᱨᱫᱟᱥ ᱠᱮᱫᱟ, ᱵᱚᱞᱮ ᱵᱟᱭ ᱜᱚᱡ ᱞᱮᱱᱟ᱾ ᱵᱟᱭ ᱜᱚᱡ ᱞᱮᱱᱟ᱾ ᱛᱤᱱᱟᱹᱜ ᱩᱱᱟᱹᱜ ᱡᱚᱠᱷᱮᱡ ᱨᱮᱭᱟᱜ ᱚᱠᱟ ᱩᱱᱟᱹᱜ ᱢᱩᱥᱠᱤᱞ ᱛᱟᱦᱮᱸ ᱠᱟᱱᱟ, ᱚᱱᱟ ᱜᱷᱟᱹᱲᱤ ᱩᱱᱤ ᱪᱮᱫ ᱞᱮᱠᱟᱛᱮᱭ ᱵᱤᱛᱟᱹᱣ ᱠᱮᱫᱟ? ᱪᱮᱫ ᱞᱮᱠᱟᱛᱮᱭ ᱵᱤᱛᱟᱹᱣ ᱠᱮᱫᱟ? ᱱᱚᱣᱟ ᱟᱵᱚ ᱦᱩᱫᱤᱥ ᱦᱩᱭᱩᱜ ᱛᱟᱵᱚᱱᱟ᱾ ᱦᱩᱫᱤᱥ ᱦᱩᱭᱩᱜ ᱛᱟᱵᱚᱱᱟ᱾ ᱟᱨ ᱪᱤᱠᱟ ᱞᱟᱹᱜᱤᱫ ᱞᱟᱹᱲᱦᱟᱹᱭ ᱞᱮᱱᱟ? ᱚᱠᱚᱭ ᱞᱟᱹᱜᱤᱫ ᱞᱟᱹᱲᱦᱟᱹᱭ ᱞᱮᱱᱟ? ᱚᱠᱚᱭ ᱞᱟᱹᱜᱤᱫ ᱞᱟᱹᱲᱦᱟᱹᱭ ᱞᱮᱱᱟ? ᱟᱨ ᱤᱱᱟᱹ ᱵᱟᱫ ᱚᱸᱰᱮ ᱠᱚ ᱢᱩᱪᱟᱹᱫ ᱢᱩᱪᱟᱹᱫ ᱵᱮᱲᱟ ᱨᱮᱠᱚ ᱯᱟᱹᱥᱤ ᱜᱚᱡ ᱠᱮᱫᱮᱭᱟ᱾ ᱟᱨ ᱩᱱ ᱦᱤᱞᱳᱜ ᱩᱱᱤᱭᱟᱜ ᱡᱤᱣᱤ ᱪᱟᱞᱟᱣᱮᱱ ᱛᱟᱭᱟ, ᱟᱨ ᱩᱱ ᱦᱤᱞᱳᱜ ᱠᱷᱚᱡ ᱫᱚ ᱩᱱᱤ ᱢᱚᱦᱚᱨ ᱢᱮᱴᱟᱣ ᱮᱱᱟ᱾ ᱢᱚᱦᱚᱨ ᱢᱮᱴᱟᱣ ᱮᱱᱟ᱾ ᱞᱮᱠᱤᱱ ᱫᱚ ᱦᱟᱨ ᱮᱠ ᱟᱹᱫᱤᱵᱟᱹᱥᱤᱭᱟᱜ ᱢᱟᱭᱟᱢ ᱨᱮ ᱩᱱᱤᱭᱟᱜ ᱧᱩᱛᱩᱢ ᱡᱟᱦᱟᱸᱭ ᱠᱚ ᱨᱚᱲᱟ, ᱩᱱ ᱯᱤᱪᱷᱟᱹ ᱛᱤᱞᱠᱟ ᱢᱟᱹᱡᱷᱤ ᱱᱤᱛ ᱦᱚᱸ ᱤᱧ ᱫᱚᱧ ᱟᱹᱭᱠᱟᱹᱣ ᱫᱮᱭᱟ ᱤᱧᱟᱹᱜ ᱦᱚᱲᱢᱚ ᱨᱮ᱾ ᱴᱷᱤᱠ ᱜᱮᱭᱟ ᱪᱩᱱᱟᱨᱟᱢ, ᱵᱚᱞᱮ ᱠᱟᱛᱷᱟ ᱱᱚᱣᱟ ᱠᱟᱱᱟ, ᱡᱟᱵ ᱩᱱᱤᱭᱟᱜ ᱤᱛᱤᱦᱟᱥ ᱟᱢᱮᱢ ᱞᱟᱹᱭ ᱠᱮᱫᱟ, ᱩᱱᱤ ᱪᱮᱫ ᱪᱮᱫ ᱠᱚᱭ ᱪᱮᱠᱟ ᱞᱮᱫᱟ ᱟᱨ ᱩᱱᱤ ᱚᱠᱟ ᱞᱮᱠᱟ ᱛᱮᱠᱚ ᱜᱚᱡ ᱠᱮᱫᱮᱭᱟ ᱟᱨ ᱩᱱᱤ ᱪᱮᱫ ᱢᱮᱱᱛᱮ ᱞᱟᱹᱲᱦᱟᱹᱭᱮ ᱮᱦᱚᱵ ᱠᱮᱫᱟ, ᱪᱮᱫ ᱢᱮᱱᱛᱮ ᱩᱱᱤ ᱞᱟᱹᱲᱦᱟᱹᱭ ᱮᱦᱚᱵ ᱞᱮᱱᱟ, ᱪᱮᱫ ᱠᱚ ᱚᱛᱛᱟᱪᱟᱨᱮ ᱧᱮᱞ ᱠᱮᱫᱟ ᱟᱨ ᱪᱮᱫ ᱚᱱᱟ ᱠᱚ ᱚᱛᱛᱟᱪᱟᱨ ᱱᱤᱛ ᱦᱚᱸ ᱦᱩᱭᱩᱜ ᱠᱟᱱᱟ ᱥᱮ ᱩᱱᱤᱭᱟᱜ ᱞᱟᱹᱲᱦᱟᱹᱭ ᱨᱮ ᱛᱮ ᱢᱮᱴᱟᱣ ᱮᱱᱟ? ᱵᱟᱝ, ᱵᱟᱝ, ᱱᱚᱜᱼᱚᱭ ᱱᱤᱭᱟᱹ ᱜᱮᱪᱚ ᱮᱠᱫᱚᱢ ᱟᱹᱰᱤ ᱯᱟᱨᱯᱷᱮᱠᱴ ᱠᱟᱛᱷᱟᱢ ᱠᱩᱞᱤ ᱟᱠᱟᱫᱤᱧᱟᱹ᱾ ᱟᱨ ᱱᱤᱛᱚᱜ ᱡᱚ ᱢᱮᱞᱟᱭ ᱫᱟᱠᱚ ᱦᱚᱲ, ᱱᱤᱛᱚᱜ ᱡᱚ ᱦᱟᱸᱰᱮ ᱮᱱᱮᱡ ᱥᱮᱨᱮᱧ ᱦᱩᱭᱩᱜ ᱠᱟᱱᱟ, ᱥᱯᱳᱨᱴ ᱦᱩᱭᱩᱜ ᱠᱟᱱᱟ, ᱱᱚᱣᱟ ᱠᱚᱫᱚ ᱮᱠᱟᱞ ᱜᱟᱞᱟᱛ ᱠᱟᱛᱷᱟ ᱠᱟᱱᱟ᱾ ᱱᱚᱣᱟ ᱠᱚᱫᱚ ᱩᱱᱤᱭᱟᱜ ᱡᱚ ᱤᱛᱤᱦᱟᱥ ᱠᱟᱱᱟ, ᱚᱱᱟ ᱦᱚᱲ ᱴᱷᱮᱡ ᱪᱷᱤᱯᱟᱣ ᱞᱟᱹᱜᱤᱫ ᱮᱱᱮᱡ ᱥᱮᱨᱮᱧ ᱛᱮᱠᱚ ᱢᱟᱹᱞᱩᱝ ᱮᱫ ᱠᱚᱣᱟ᱾ ᱵᱟᱠᱷᱟᱡ ᱚᱱᱠᱟ ᱫᱚ ᱵᱟᱝ ᱠᱟᱱᱟ᱾ ᱦᱮᱸ, ᱟᱨ ᱡᱟᱦᱟᱸ ᱨᱮᱜᱮ ᱱᱤᱛᱚᱜ ᱱᱟᱦᱟᱜ ᱧᱮᱞᱚᱜᱚᱜ ᱠᱟᱱᱟ, ᱰᱷᱮᱨ ᱠᱟᱭᱛᱮᱢ ᱧᱮᱞ ᱠᱮᱭᱟ, ᱱᱤᱛᱚᱜ ᱱᱟᱰᱮ ᱠᱟᱨᱠᱟᱰᱤ, ᱠᱟᱨᱠᱟᱰᱤ ᱟᱹᱰᱤ ᱫᱤᱱ ᱠᱷᱚᱡ ᱱᱚᱣᱟ ᱢᱮᱞᱟ ᱠᱚ ᱦᱩᱭ ᱦᱚᱪᱚᱭᱮᱫᱟ᱾ ᱚᱸᱰᱮᱱᱟᱜ ᱩᱱᱠᱩ ᱠᱚ ᱦᱩᱫᱤᱥ ᱫᱟ, ᱛᱮᱦᱮᱧ ᱱᱚᱣᱟ ᱠᱟᱨᱠᱟᱰᱤ ᱟᱛᱳ ᱨᱮ ᱛᱤᱥ ᱠᱷᱚᱡ ᱢᱮᱞᱟ ᱦᱩᱭᱩᱜ ᱠᱟᱱᱟ, ᱱᱚᱣᱟ ᱫᱚ ᱵᱟᱹᱧ ᱞᱟᱹᱭ ᱫᱟᱲᱮᱭᱟᱜᱼᱟ ᱤᱧᱦᱚᱸ, ᱢᱮᱱᱠᱷᱟᱱ ᱚᱱᱠᱟ ᱢᱮᱞᱟ ᱜᱤᱧ ᱧᱮᱞ ᱠᱟᱫᱟ᱾ ᱟᱨ ᱚᱸᱰᱮ ᱛᱤᱞᱠᱟᱹ ᱢᱟᱹᱡᱷᱤᱭᱟᱜ ᱱᱚᱣᱟ ᱢᱩᱨᱛᱤ ᱦᱚᱸᱠᱚ ᱵᱮᱱᱟᱣ ᱠᱟᱫᱟ᱾ ᱟᱨ ᱚᱸᱰᱮ ᱠᱚ ᱫᱷᱩᱯ ᱫᱷᱩᱬᱟᱹᱣᱟᱜ ᱠᱟᱱᱟ, ᱫᱷᱩᱯ ᱫᱷᱩᱬᱟᱹ ᱠᱟᱛᱮ ᱢᱟᱞᱟ ᱠᱚᱠᱚ ᱦᱚᱨᱚᱜ ᱟᱭ ᱠᱟᱱᱟ ᱩᱱᱤᱭᱟᱜ ᱢᱩᱨᱛᱤ ᱨᱮ᱾ ᱟᱨ ᱚᱱᱟ ᱴᱟᱺᱰᱤ ᱨᱮ ᱠᱷᱮᱞ ᱠᱩᱫ ᱯᱨᱚᱛᱤᱭᱳᱜᱤᱛᱟ ᱱᱚᱝᱠᱟᱱᱟᱜ ᱦᱩᱭᱩᱜ ᱠᱟᱱᱟ᱾ ᱟᱨ ᱱᱤᱛᱚᱜ ᱚᱸᱰᱮ ᱠᱷᱚᱡ ᱦᱚᱸ ᱟᱨᱦᱚᱸ ᱚᱱᱮ ᱞᱩᱵᱤᱱᱟᱜ ᱚᱲᱟᱜ ᱴᱷᱮᱡ ᱚᱸᱰᱮ ᱢᱩᱨᱛᱤ ᱥᱛᱷᱟᱯᱚᱱᱟ ᱠᱮᱫᱟ ᱩᱱᱤ ᱞᱩᱵᱤᱱ, ᱟᱨ ᱚᱸᱰᱮ ᱯᱟᱸᱪ ᱜᱟᱹᱪᱷᱤ ᱴᱟᱺᱰᱤ ᱨᱮ ᱩᱱᱤᱭᱟᱜ ᱠᱷᱮᱞ ᱠᱩᱫ ᱯᱨᱚᱛᱤᱭᱳᱜᱤᱛᱟᱭ ᱫᱚᱦᱚᱭᱮᱫᱟ᱾ ᱟᱨ ᱚᱸᱰᱮ ᱠᱟᱹᱨᱤᱵ ᱠᱟᱹᱨᱤᱵ ᱱᱤᱛᱚᱜ ᱱᱟᱦᱟᱜ ᱧᱮᱞᱚᱜ ᱠᱟᱱᱟ 2 ᱫᱤᱱ ᱜᱟᱱ ᱯᱟᱥᱮᱡ ᱢᱮᱞᱟ ᱦᱩᱭᱩᱜ ᱠᱟᱱᱟ ᱚᱸᱰᱮ ᱤᱭᱟᱹᱨᱮ, ᱱᱚᱱᱟᱡᱳᱲ ᱨᱮᱭᱟᱜ ᱚᱠᱟ ᱫᱚ ᱚᱱᱮ ᱯᱟᱸᱪ ᱜᱟᱹᱪᱷᱤ ᱴᱟᱺᱰᱤ ᱨᱮ᱾ ᱟᱨ ᱱᱟᱛᱮᱢ ᱧᱮᱞ ᱠᱮᱭᱟ, ᱱᱟᱛᱮ ᱢᱟᱱᱰᱨᱳ ᱴᱷᱮᱡ ᱫᱚ ᱦᱟᱸᱰᱮ ᱞᱤᱞᱟᱹ ᱨᱮ ᱱᱟᱦᱟᱜ ᱢᱮᱞᱟ ᱦᱩᱭᱩᱜ ᱠᱟᱱᱟ, ᱚᱸᱰᱮ ᱦᱚᱸ ᱦᱩᱭᱩᱜ ᱠᱟᱱᱟ᱾ ᱟᱫᱚ ᱟᱨᱦᱚᱸ ᱚᱠᱟ ᱠᱚᱨᱮ ᱦᱩᱭᱩᱜ ᱠᱟᱱ ᱪᱚ, ᱢᱮᱱᱠᱷᱟᱱ ᱵᱚᱞᱮ ᱠᱷᱟᱥ ᱠᱟᱛᱮ ᱟᱞᱟᱝᱟᱜ ᱵᱟᱲᱟᱭ ᱨᱮ ᱱᱚᱸᱰᱮ ᱫᱚ ᱥᱩᱨ ᱡᱟᱭᱜᱟ ᱠᱟᱱᱛᱮ ᱱᱚᱸᱰᱮ ᱵᱚᱞᱟᱝ ᱵᱟᱲᱟᱭ ᱛᱤᱭᱳᱜ ᱠᱟᱱᱟ ᱵᱚᱞᱮ ᱱᱚᱸᱰᱮ ᱢᱮᱞᱟ ᱦᱩᱭᱩᱜ ᱠᱟᱱᱟ᱾ ᱟᱫᱚ ᱱᱚᱜᱼᱚ ᱱᱚᱝᱠᱟᱱᱟᱜ ᱢᱮᱞᱟ ᱦᱩᱭᱩᱜ ᱠᱟᱱᱟ᱾ ᱟᱨ ᱩᱱᱤᱭᱟᱜ ᱤᱛᱤᱦᱟᱥ ᱧᱮᱞᱚᱜ ᱠᱟᱱ ᱠᱷᱟᱡ, ᱩᱱᱤᱭᱟᱜ ᱩᱱᱟᱹᱜ ᱜᱟᱢᱵᱷᱤᱨ ᱥᱛᱷᱤᱛᱤ ᱵᱤᱛᱟᱹᱣ ᱞᱮᱱᱟ, ᱩᱱᱤᱭᱟᱜ ᱩᱱᱟᱹᱜ ᱫᱚᱨᱫᱽᱱᱟᱠ ᱵᱤᱛᱟᱹᱣ ᱞᱮᱱᱟ ᱚᱱᱟ ᱫᱤᱱ, ᱚᱠᱟ ᱫᱚᱠᱚ ᱦᱚᱰᱜᱚᱨ ᱠᱮᱫᱮ, ᱚᱱᱟ ᱫᱤᱱ ᱚᱠᱟ ᱞᱮᱠᱟ ᱵᱤᱛᱟᱹᱣ ᱞᱮᱱ ᱛᱟᱭᱟ, ᱩᱱᱤᱭᱟᱜ ᱫᱤᱱ ᱚᱠᱟ ᱞᱮᱠᱟᱭ ᱟᱹᱭᱠᱟᱹᱣ ᱞᱮᱫᱟ, ᱩᱱᱤᱭᱟᱜ ᱟᱛᱢᱟ ᱨᱮ ᱚᱠᱟ ᱞᱮᱠᱟᱭ ᱟᱹᱭᱠᱟᱹᱣ ᱠᱮᱫᱟ, ᱩᱱᱤᱭᱟᱜ ᱦᱚᱲᱢᱚ ᱨᱮ ᱚᱠᱟ ᱞᱮᱠᱟᱭ ᱟᱹᱭᱠᱟᱹᱣ ᱠᱮᱫᱟ, ᱱᱚᱣᱟ ᱜᱩᱱᱟᱹᱱᱮᱫ ᱠᱷᱟᱡ ᱟᱨ ᱱᱚᱰᱮ ᱢᱮᱞᱟ ᱡᱩᱨᱤᱭᱮᱫ ᱠᱷᱟᱡ ᱪᱮᱫ ᱞᱮᱠᱟ ᱵᱩᱡᱷᱟᱹᱜ ᱠᱟᱱᱟ? ᱮᱠᱫᱚᱢ ᱚᱱᱟ ᱨᱮᱭᱟᱜ ᱵᱤᱯᱨᱤᱛ, ᱮᱠᱫᱚᱢ ᱚᱱᱟ ᱨᱮᱭᱟᱜ ᱵᱤᱯᱨᱤᱛ᱾ ᱩᱱᱤ ᱴᱷᱤᱠ ᱜᱮᱭᱟ, ᱡᱚᱱᱚᱢ ᱫᱤᱱ ᱤᱭᱟᱹᱛᱮ ᱩᱱᱤ ᱨᱟᱹᱥᱠᱟᱹᱭᱮᱱᱟ᱾ ᱪᱮᱫ ᱩᱱᱤᱭᱟᱜ ᱡᱚ ᱥᱟᱯᱱᱟ ᱛᱟᱦᱮᱸ ᱠᱟᱱᱟ, ᱥᱟᱠᱟᱨ ᱠᱟᱱᱟ? ᱥᱟᱠᱟᱨ ᱠᱟᱱᱟ ᱫᱟ? ᱛᱮᱦᱮᱧ ᱠᱟᱨ ᱦᱟᱛᱟᱣ ᱫᱟᱠᱚ ᱥᱮ ᱵᱟᱠᱚ ᱦᱟᱛᱟᱣ ᱫᱟ? ᱱᱤᱛ ᱦᱚᱸ ᱟᱵᱚ ᱧᱮᱞᱚᱜᱚᱜ ᱠᱟᱱᱟ, ᱱᱚᱣᱟ ᱟᱵᱚ ᱡᱟᱹᱢᱤᱱ ᱨᱮᱭᱟᱜ ᱱᱤᱛ ᱦᱚᱸ ᱠᱟᱨ ᱮᱢᱚᱜ ᱨᱮᱜᱮ ᱢᱮᱱᱟᱜ ᱵᱚᱱᱟ᱾ ᱮᱠᱫᱚᱢ᱾ ᱡᱟᱵᱠᱤ ᱯᱟᱹᱦᱤᱞ ᱠᱷᱚᱡ ᱚᱠᱟ ᱫᱚ ᱱᱚᱰᱮ ᱠᱷᱚᱡ ᱵᱟᱲᱟᱭᱚᱜ ᱠᱟᱱᱟ, ᱚᱠᱟ ᱫᱚ ᱩᱱᱤᱭᱟᱜ ᱤᱛᱤᱦᱟᱥ ᱠᱷᱚᱡ ᱚᱠᱟ ᱫᱚ ᱡᱚᱛᱚ ᱠᱷᱚᱡ ᱮᱦᱚᱵ ᱥᱟᱱᱛᱷᱟᱞ ᱢᱩᱫᱽ ᱨᱮ ᱡᱚᱛᱚ ᱠᱷᱚᱡ ᱮᱦᱚᱵ ᱠᱨᱟᱱᱛᱤᱠᱟᱨᱤ ᱥᱮ ᱟᱵᱚᱣᱟᱜ ᱟᱣᱟᱡᱽ ᱵᱩᱞᱚᱱᱫ ᱞᱟᱹᱜᱤᱫ, ᱟᱵᱚᱣᱟᱜ ᱵᱤᱨᱩᱫᱽ ᱨᱮ ᱥᱟᱥᱚᱱ ᱦᱩᱭᱩᱜ ᱠᱟᱱ ᱛᱟᱦᱮᱸᱫ, ᱚᱱᱟ ᱵᱤᱨᱩᱫᱽ ᱨᱮ ᱩᱱᱤ ᱞᱟᱹᱲᱦᱟᱹᱭ ᱮᱛᱚᱦᱚᱵᱤᱡ ᱠᱟᱱᱟᱭ ᱱᱩᱭ᱾ ᱱᱩᱭ ᱜᱮᱭ ᱥᱤᱨᱡᱚᱱ ᱞᱮᱫᱟ ᱚᱱᱟ ᱟᱵᱚ ᱚᱠᱟ ᱚᱛᱛᱟᱪᱟᱨ ᱵᱤᱨᱩᱫᱽ ᱨᱮ ᱞᱟᱹᱲᱦᱟᱹᱭ ᱨᱚᱲ ᱫᱚ᱾ ᱦᱮᱸ᱾ ᱟᱨ ᱚᱱᱟ ᱠᱷᱚᱡ ᱞᱟᱦᱟ ᱨᱮᱫᱚ ᱱᱟᱦᱟᱜ ᱚᱠᱚᱭ ᱦᱚᱸ ᱵᱟᱹᱱᱩᱜ ᱠᱚᱣᱟ, ᱟᱨ ᱚᱱᱟ ᱠᱷᱚᱡ ᱞᱟᱦᱟ ᱨᱮ ᱢᱩᱜᱚᱞ ᱦᱚᱸᱠᱚ ᱛᱟᱦᱮᱸ ᱠᱟᱱᱟ᱾ ᱤᱝᱨᱮᱡᱽ ᱠᱷᱚᱡ ᱞᱟᱦᱟ ᱨᱮ ᱢᱩᱜᱚᱞ ᱠᱚ ᱛᱟᱦᱮᱸ ᱠᱟᱱᱟ, ᱢᱮᱱᱠᱷᱟᱱ ᱩᱱᱠᱩᱣᱟᱜ ᱡᱟᱭᱜᱟ ᱨᱮᱫᱚ ᱟᱵᱚ ᱛᱟᱞᱟᱨᱮ ᱚᱛᱛᱟᱪᱟᱨ ᱨᱮᱭᱟᱜ ᱡᱟᱦᱟᱱᱟᱜ ᱚᱱᱠᱟᱱᱟᱜ ᱫᱚ ᱵᱟᱹᱱᱩᱜᱼᱟ᱾ ᱵᱟᱹᱱᱩᱜᱼᱟ᱾ ᱠᱚᱨ ᱦᱚᱸ ᱵᱟᱠᱚ ᱦᱟᱛᱟᱣ ᱞᱮᱫᱟ᱾ ᱵᱟᱝ᱾ ᱩᱱᱠᱩᱣᱟᱜ ᱚᱱᱠᱟᱱᱟᱜ ᱵᱟᱹᱱᱩᱜᱼᱟ᱾ ᱢᱮᱱᱠᱷᱟᱱ ᱱᱩᱠᱩ ᱤᱝᱨᱮᱡᱽ ᱦᱮᱡ ᱠᱟᱛᱮ ᱱᱩᱠᱩ ᱟᱵᱚ ᱪᱮᱛᱟᱱ ᱨᱮ ᱱᱚᱣᱟ ᱠᱚᱨ ᱠᱚ ᱞᱟᱫᱮ ᱠᱮᱫᱟ ᱟᱨ ᱥᱟᱶᱛᱮ ᱱᱚᱣᱟ ᱚᱛᱛᱟᱪᱟᱨ ᱠᱚ ᱮᱦᱚᱵ ᱠᱮᱫᱟ᱾ ᱟᱨ ᱚᱱᱟ ᱠᱷᱤᱞᱟᱯ ᱨᱮ ᱱᱩᱭᱮ ᱞᱟᱹᱲᱦᱟᱹᱭ ᱞᱮᱱᱟ᱾ ᱟᱨ ᱱᱤᱛᱚᱜ ᱚᱱᱟ ᱚᱠᱟ ᱠᱚᱨ ᱩᱱᱠᱩ ᱠᱚ ᱞᱟᱫᱮ ᱦᱚᱴᱚ ᱟᱠᱟᱫ, ᱱᱤᱛ ᱨᱮᱦᱚᱸ ᱢᱮᱱᱟᱜ ᱜᱮᱭᱟ᱾ ᱡᱚᱵᱠᱤ ᱟᱵᱚᱨᱮᱱ ᱩᱱᱟᱹᱜ ᱰᱷᱮᱨ ᱠᱨᱟᱱᱛᱤᱠᱟᱨᱤ ᱠᱚ ᱞᱟᱹᱲᱦᱟᱹᱭ ᱛᱮᱠᱚ ᱪᱟᱵᱟᱭᱮᱱ ᱛᱟᱵᱚᱱᱟ, ᱩᱱᱠᱩ ᱠᱚ ᱵᱚᱞᱤᱫᱟᱱ ᱠᱚ ᱮᱢ ᱮᱱᱟ, ᱩᱱᱠᱩᱣᱟᱜ ᱢᱟᱭᱟᱝ ᱟᱹᱛᱩᱭᱮᱱᱟ, ᱩᱱᱠᱩᱣᱟᱜ ᱢᱟᱭᱟᱝ ᱠᱚ ᱮᱢ ᱮᱱᱟ, ᱢᱮᱱᱠᱷᱟᱱ ᱩᱱᱠᱩᱣᱟᱜ ᱢᱟᱭᱟᱝ ᱨᱮᱭᱟᱜ ᱯᱨᱚᱵᱷᱟᱣ ᱛᱮᱦᱚᱸ ᱱᱤᱛ ᱦᱚᱸ ᱡᱟᱦᱟᱱ ᱥᱩᱫᱷᱟᱨ ᱵᱟᱝ ᱦᱩᱭ ᱟᱠᱟᱱᱟ᱾ ᱮᱠᱮᱱ ᱤᱭᱟᱹ ᱱᱤᱛ ᱦᱚᱸ ᱟᱵᱚ ᱛᱟᱞᱟᱨᱮ ᱩᱱᱠᱩ ᱵᱟᱹᱦᱩ ᱵᱤᱴᱤᱭᱟᱜ ᱱᱚᱣᱟ ᱚᱛᱛᱟᱪᱟᱨ ᱦᱩᱭᱩᱜ ᱨᱮᱜᱮ ᱢᱮᱱᱟᱜᱼᱟ᱾ ᱟᱨ ᱥᱟᱶᱛᱮ ᱚᱠᱟ ᱠᱚᱨ ᱱᱤᱛ ᱦᱚᱸ ᱟᱵᱚ ᱮᱢᱚᱜ ᱨᱮᱜᱮ ᱢᱮᱱᱟᱜ ᱵᱚᱱᱟ᱾ ᱟᱹᱠᱷᱤᱨ ᱩᱱᱠᱩ ᱢᱟᱭᱟᱝ ᱪᱮᱫᱟᱜ ᱠᱚ ᱮᱢ ᱞᱮᱱᱟ? ᱩᱱᱠᱩ ᱫᱚ ᱢᱟᱭᱟᱝ ᱱᱚᱣᱟ ᱤᱭᱟᱹ ᱛᱮᱠᱚ ᱮᱢ ᱞᱮᱱᱟ ᱫᱟ, ᱡᱮ ᱵᱚᱞᱮ ᱱᱚᱣᱟ ᱠᱚ ᱥᱳᱥᱚᱱ ᱪᱟᱵᱟᱜ ᱢᱟ, ᱪᱟᱵᱟᱜ ᱢᱟ᱾ ᱱᱚᱣᱟ ᱠᱚᱨ ᱪᱟᱵᱟᱜ ᱢᱟ, ᱱᱚᱣᱟ ᱡᱚᱢᱤᱱᱫᱟᱨᱤ ᱫᱟᱞᱟᱞᱤ, ᱡᱚᱢᱤᱱ ᱨᱮᱭᱟᱜ ᱫᱟᱞᱟᱞᱤ ᱪᱟᱵᱟᱜ ᱢᱟ, ᱱᱚᱣᱟ ᱞᱟᱹᱜᱤᱫ ᱩᱱᱠᱩ ᱟᱠᱚᱣᱟᱜ ᱡᱤᱣᱤ ᱠᱚ ᱟᱞᱟᱭ ᱞᱮᱫᱟ᱾ ᱟᱨ ᱛᱤᱦᱤᱧᱚᱜ ᱪᱮᱫ ᱠᱚ ᱪᱤᱠᱟᱹᱭᱮᱫᱟ ᱟᱵᱚ ᱞᱮᱠᱟᱱ ᱯᱟᱲᱦᱟ ᱞᱮᱠᱷᱟ ᱟᱱᱯᱟᱲ ᱜᱟᱣᱟᱨ? ᱛᱤᱦᱤᱧ ᱫᱚ ᱩᱱᱠᱩ ᱠᱷᱟᱹᱞᱤ ᱛᱤᱞᱠᱟ ᱢᱟᱹᱡᱷᱤᱭᱟᱜ ᱧᱮᱞ ᱢᱮ ᱱᱟᱦᱟᱜ, ᱜᱟᱯᱟ ᱞᱟᱝ ᱪᱟᱞᱟᱜᱼᱟ, ᱱᱚᱱᱟᱡᱳᱲ ᱜᱟᱯᱟ ᱞᱟᱝ ᱪᱟᱞᱟᱜᱼᱟ᱾ ᱧᱮᱞᱟᱢ ᱱᱟᱦᱟᱜ ᱦᱚᱴᱚᱜ ᱠᱷᱚᱡ ᱪᱮᱛᱟᱱ ᱵᱚᱦᱚᱜ ᱫᱷᱟᱹᱵᱤᱡ ᱢᱟᱞᱟ ᱠᱚ ᱦᱚᱨᱚᱜ ᱟᱠᱟᱫᱮᱭᱟ᱾ ᱚᱠᱚᱭ ᱚᱠᱚᱭ ᱠᱚ ᱦᱚᱲ ᱡᱟᱹᱢᱤᱱ ᱨᱮᱭᱟᱜ ᱯᱮ ᱫᱟᱞᱟᱞᱤ ᱟᱠᱟᱫᱟ, ᱛᱤᱞᱠᱟ ᱢᱟᱹᱡᱷᱤ ᱴᱷᱮᱡ ᱟᱞᱚ ᱯᱮ ᱪᱟᱞᱟᱜᱼᱟ᱾ ᱥᱮ ᱪᱮᱫ ᱮᱢ ᱢᱮᱱᱫᱟ? ᱮᱠᱟᱞ᱾ ᱟᱨ ᱚᱸᱰᱮ ᱱᱟᱦᱟᱜ ᱞᱟᱝ ᱧᱮᱞ ᱠᱚᱣᱟ, ᱞᱟᱜᱽᱬᱮ ᱮᱱᱮᱡ ᱦᱩᱭᱩᱜᱼᱟ, ᱮᱠᱫᱚᱢ ᱠᱩᱲᱤ ᱠᱚᱦᱚᱸ ᱮᱠᱟᱞ ᱠᱚ ᱥᱟᱡᱟᱣ ᱟᱠᱟᱱᱟ, ᱵᱚᱦᱚᱜ ᱠᱚᱨᱮ ᱡᱷᱩᱱᱩᱠ ᱡᱩᱯᱩᱨ ᱠᱚ ᱤᱭᱟᱹᱣ ᱠᱟᱱᱟ, ᱟᱨᱦᱚᱸ ᱠᱟᱸᱰᱟ ᱠᱚ ᱫᱤᱯᱤᱞ ᱟᱠᱟᱫᱟ, ᱠᱟᱸᱰᱟ ᱪᱮᱛᱟᱱ ᱨᱮ ᱟᱭᱢᱟ ᱰᱷᱮᱨ ᱵᱟᱦᱟ ᱠᱚ ᱞᱟᱜᱟᱣ ᱠᱟᱫᱟ, ᱟᱨ ᱚᱱᱠᱟ ᱠᱟᱛᱮ ᱫᱤᱞᱟᱹᱭ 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 ᱠᱚ ᱮᱱᱮᱡᱚᱜ ᱠᱟᱱᱟ᱾ ᱱᱚᱣᱟ ᱫᱚ ᱮᱠᱟᱞ ᱜᱟᱞᱟᱛ ᱵᱟᱛ ᱠᱟᱱᱟ᱾ ᱟᱨᱦᱚᱸ ᱚᱸᱰᱮ ᱱᱟᱦᱟᱜ ᱚᱠᱚᱭ ᱱᱟᱦᱟᱜ ᱯᱷᱮᱱᱴᱚᱲ ᱵᱟᱱᱟᱢ, ᱩᱱᱤ ᱦᱚᱸ ᱮᱠᱫᱚᱢ ᱡᱷᱩᱱᱩᱠ ᱡᱩᱯᱩᱨ ᱜᱚᱴᱟᱭ ᱰᱟᱢᱠᱟ ᱰᱩᱨᱟᱹᱭ ᱛᱚᱞ ᱯᱮᱨᱮᱡ ᱟᱠᱟᱣᱱᱟ, ᱮᱠᱫᱚᱢ ᱚᱸᱰᱮᱭ ᱥᱚᱜᱚᱭ ᱠᱟᱱᱟ, ᱟᱨᱮ ᱮᱠᱟᱞᱮ ᱵᱟᱱᱟᱢ ᱠᱟᱱᱟ, ᱵᱟᱱᱟᱢ ᱠᱟᱱᱟᱭ, ᱟᱨᱮ ᱥᱮᱨᱮᱧ ᱠᱟᱱᱟ᱾ ᱟᱨ ᱪᱤᱞᱤ ᱛᱮᱫ ᱫᱚ ᱟᱨᱦᱚᱸᱭ ᱡᱩᱫᱟᱹ ᱞᱮᱠᱟᱭ, ᱪᱤᱞᱤ ᱦᱟᱹᱬᱩ ᱞᱮᱠᱟᱭ ᱥᱟᱯᱲᱟᱣ ᱟᱠᱟᱱᱟ, ᱵᱟᱸᱰᱚᱜ ᱟᱠᱟᱱᱟᱭ, ᱱᱚᱝᱠᱟ ᱠᱟᱛᱮ ᱫᱚᱱ ᱵᱟᱲᱟᱭ ᱠᱟᱱᱟ᱾ ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱮᱠᱟᱞ ᱟᱵᱚᱣᱟᱜ ᱥᱚᱢᱟᱡᱽ ᱞᱟᱛᱟᱨ ᱞᱟᱹᱜᱤᱫ ᱠᱟᱱᱟ ᱫᱟ᱾ ᱟᱵᱚ ᱢᱮᱱ ᱢᱮ, ᱢᱤᱫ ᱞᱮᱠᱟᱛᱮ ᱤᱧᱤᱧ ᱢᱮᱱ ᱦᱚᱪᱚ ᱠᱮᱭᱟ, ᱱᱚᱣᱟ ᱫᱚ ᱱᱚᱣᱟ ᱤᱭᱟᱹ ᱛᱮᱠᱚ ᱯᱨᱳᱜᱨᱟᱢ ᱦᱚᱪᱚᱭᱮᱫᱟ, ᱡᱮᱢᱚᱱ ᱟᱵᱚ ᱵᱟᱵᱟ ᱛᱤᱞᱠᱟ ᱢᱟᱹᱡᱷᱤᱭᱟᱜ ᱡᱤᱵᱽᱱᱤ ᱡᱚ ᱤᱛᱤᱦᱟᱥ ᱠᱟᱱ, ᱚᱱᱟ ᱵᱟᱵᱚᱱ ᱵᱟᱲᱟᱭ ᱫᱟᱲᱮᱭᱟᱜᱼᱟ᱾ ᱟᱵᱚ ᱵᱚᱱ ᱵᱟᱲᱟᱭ ᱞᱮᱠᱷᱟᱡ, ᱟᱢᱮᱢ ᱵᱟᱲᱟᱭ ᱠᱮᱫᱟ, ᱱᱤᱛᱚᱜ ᱪᱮᱫ ᱞᱮᱠᱟ ᱜᱚᱨᱚᱢᱮᱱ ᱛᱟᱢᱟ ᱢᱟᱭᱟᱝ? ᱮᱠᱟᱞ᱾ ᱜᱚᱨᱚᱢᱮᱱ ᱛᱟᱢᱟ ᱥᱮ ᱵᱟᱝ? ᱮᱠᱟᱞ ᱜᱚᱨᱚᱢᱚᱜᱼᱟ᱾ ᱦᱮᱸ? ᱟᱫᱚ ᱱᱚᱜᱼᱚᱭ ᱱᱚᱝᱠᱟ ᱡᱚᱛᱚ ᱦᱚᱲ ᱠᱚ ᱵᱟᱰᱟᱭ ᱞᱮᱠᱷᱟᱡ ᱢᱟᱭᱟᱝ ᱜᱚᱨᱚᱢᱚᱜ ᱛᱟᱠᱚᱣᱟ, ᱚᱱᱟ ᱤᱭᱟᱹᱛᱮ ᱛᱤᱦᱤᱧ ᱫᱚ ᱱᱚᱰᱮ ᱟᱵᱚ ᱫᱚᱠᱚ ᱨᱚᱝᱜᱤᱱ ᱜᱮᱠᱚ ᱧᱮᱞ ᱦᱚᱪᱚᱭᱮᱫ ᱵᱚᱱᱟ᱾ ᱩᱱᱠᱩ ᱵᱟᱸᱰᱚᱜ ᱞᱮᱠᱟ ᱠᱚ ᱵᱟᱸᱰᱚᱜ ᱟᱠᱟᱫ ᱵᱚᱱᱟ᱾ ᱟᱹᱰᱤ ᱢᱚᱡᱽ, ᱟᱵᱚᱨᱮᱱ ᱛᱤᱞᱠᱟᱹ ᱢᱟᱹᱡᱷᱤᱭᱟᱜ ᱡᱚᱱᱚᱢ ᱫᱤᱱ ᱠᱟᱱᱟ᱾ ᱟᱨᱮ, ᱩᱱᱤᱭᱟᱜ ᱡᱤᱣᱱᱤ ᱞᱟᱹᱭᱟᱹᱧ ᱢᱮ, ᱱᱚᱝᱠᱟᱱ ᱫᱤᱱ ᱨᱮ ᱩᱱᱤ ᱜᱚᱨᱤᱞᱟ ᱭᱩᱫᱷ ᱮ ᱦᱩᱭ ᱦᱚᱪᱚ ᱞᱮᱫᱟ᱾ ᱟᱢ ᱦᱚᱸ ᱟᱪᱪᱷᱟ, ᱛᱤᱞᱠᱟᱹ ᱢᱟᱹᱡᱷᱤᱭᱟᱜ ᱡᱚᱱᱚᱢ ᱫᱤᱱ ᱨᱮ ᱜᱚᱨᱤᱞᱟ ᱭᱩᱫᱷ ᱨᱮᱭᱟᱜ ᱢᱟᱥᱮ ᱴᱨᱮᱱᱤᱝ ᱤᱢᱟᱹᱧ ᱢᱮ᱾ ᱱᱚᱣᱟ ᱮᱢᱚᱜ ᱨᱮᱭᱟᱜ ᱞᱮᱠ ᱠᱟᱱᱟ ᱥᱮ ᱵᱟᱝ? ᱮᱠᱟᱞ᱾ ᱱᱚᱣᱟ ᱞᱟᱹᱭ ᱟᱠᱚ ᱨᱮᱭᱟᱜ ᱞᱮᱠ ᱠᱟᱱᱟ ᱥᱮ ᱵᱟᱝ, ᱵᱚᱞᱮ ᱠᱟᱨ ᱵᱟᱵᱚᱱ ᱮᱢᱚᱜᱼᱟ? ᱮᱠᱟᱞ, ᱮᱠᱟᱞ᱾ ᱱᱚᱣᱟ ᱞᱟᱹᱭ ᱨᱮᱭᱟᱜ ᱞᱮᱠ ᱠᱟᱱᱟ ᱥᱮ ᱵᱟᱝ, ᱟᱵᱚᱨᱮᱱ ᱵᱟᱹᱦᱩ ᱵᱤᱴᱤ ᱯᱚᱨᱡᱟᱹᱛ ᱥᱚᱸᱜᱮ ᱱᱚᱝᱠᱟ ᱡᱟᱸᱜᱟ ᱵᱟᱵᱚᱱ ᱟᱹᱨᱩᱵ ᱠᱚᱣᱟ, ᱛᱩᱢᱫᱟᱜ ᱵᱟᱵᱚᱱ ᱜᱚᱜ ᱟᱠᱚᱣᱟ ᱯᱚᱨᱡᱟᱹᱛ? ᱛᱤᱦᱤᱧ ᱢᱟ ᱚᱱᱟ ᱢᱟ ᱦᱚᱦᱚ ᱟᱹᱜᱩ ᱠᱟᱛᱮ ᱮᱢ ᱜᱚᱜ ᱟᱭ ᱠᱟᱱ᱾ ᱜᱚᱜ ᱟᱭ ᱠᱟᱱ ᱟᱨ ᱡᱟᱸᱜᱟ ᱟᱹᱨᱩᱵ᱾ ᱦᱮᱸ? ᱡᱟᱶᱟᱭ ᱠᱚᱲᱟ ᱞᱮᱠᱟ ᱡᱟᱸᱜᱟᱢ ᱟᱹᱨᱩᱵ ᱮᱫᱮ ᱠᱟᱱ᱾ ᱡᱟᱸᱜᱟ ᱟᱹᱨᱩᱵ᱾ ᱚᱱᱟ ᱨᱮᱭᱟᱜ ᱢᱚᱛᱞᱚᱵ ᱦᱩᱭᱩᱜ ᱠᱟᱱᱟ, ᱡᱟᱸᱜᱟ ᱟᱹᱨᱩᱵ ᱨᱮᱭᱟᱜ ᱢᱚᱛᱞᱚᱵ ᱦᱩᱭᱩᱜ ᱠᱟᱱᱟ, ᱩᱱᱤ ᱟᱯᱱᱟᱨ ᱨᱮᱱ ᱡᱟᱶᱟᱭ ᱠᱚᱲᱟᱢ ᱵᱮᱱᱟᱣ ᱠᱮᱫᱮᱭᱟ᱾ ᱮᱠᱫᱚᱢ, ᱟᱨ ᱱᱚᱣᱟ ᱵᱤᱨᱩᱫᱷ ᱜᱮ ᱛᱤᱞᱠᱟᱹ ᱢᱟᱹᱡᱷᱤ ᱫᱚᱭ ᱞᱟᱹᱲᱦᱟᱹᱭ ᱞᱮᱱᱟ᱾ ᱟᱨ ᱛᱤᱦᱤᱧ ᱟᱢ ᱩᱱᱤ ᱢᱟᱞᱟᱢ ᱦᱚᱨᱚᱜ ᱟᱭ ᱠᱟᱱᱟ, ᱤᱥᱠᱟ ᱢᱚᱛᱞᱚᱵ ᱟᱢ ᱩᱱᱤᱢ ᱵᱮᱤᱡᱽᱡᱚᱛ ᱫᱮᱭᱟ᱾ ᱦᱮᱸᱫᱮ ᱪᱟᱥᱢᱟ ᱦᱚᱨᱚᱜ ᱠᱟᱛᱮ ᱟᱢ ᱫᱚ ᱩᱱᱤᱢ ᱫᱚᱦᱚ ᱟᱠᱟᱫᱮᱭᱟ᱾ ᱫᱚᱦᱚ ᱟᱠᱟᱫᱮᱭᱟ᱾ ᱟᱨ ᱱᱚᱰᱮ ᱱᱟᱦᱟᱜ ᱚᱸᱰᱮᱱᱟᱜ ᱚᱠᱟ ᱢᱮᱞᱟ ᱨᱮᱭᱟᱜ ᱥᱛᱷᱤᱛᱤ, ᱚᱠᱟ ᱞᱟᱝ ᱞᱟᱦᱟ ᱨᱮᱞᱟᱝ ᱨᱚᱲ ᱛᱤᱭᱳᱜ ᱠᱮᱫᱟ, ᱵᱚᱞᱮ ᱩᱱᱤᱭᱟᱜ ᱚᱠᱟ ᱫᱚᱨᱫᱽᱱᱟᱠ ᱜᱷᱚᱴᱱᱟ ᱵᱤᱛᱟᱹᱣ ᱞᱮᱱᱟ, ᱚᱱᱟ ᱩᱭᱦᱟᱹᱨ ᱞᱟᱹᱜᱤᱫ, ᱚᱱᱟ ᱫᱤᱥᱟᱹᱭ ᱞᱟᱹᱜᱤᱫ, ᱟᱨ ᱚᱱᱟ ᱤᱭᱟᱹᱛᱮ ᱟᱵᱚ ᱱᱤᱛᱟᱜ ᱚᱠᱟ ᱞᱟᱦᱟ ᱠᱷᱚᱡ ᱚᱠᱟ ᱵᱚᱱ ᱚᱛᱛᱟᱪᱟᱨ ᱦᱤᱡᱩᱜ ᱠᱟᱱ ᱟᱨ ᱱᱤᱛ ᱨᱮᱦᱚᱸ ᱚᱛᱛᱟᱪᱟᱨ ᱨᱮᱜᱮ ᱢᱮᱱᱟᱜ ᱵᱚᱱ, ᱱᱚᱣᱟ ᱚᱛᱛᱟᱪᱟᱨ ᱨᱮᱱ ᱥᱤᱠᱟᱨ ᱜᱮ ᱢᱮᱱᱟᱜ ᱵᱚᱱᱟ ᱱᱤᱛ ᱦᱚᱸ, ᱚᱱᱟ ᱠᱷᱚᱡ ᱵᱚᱱ ᱟᱡᱟᱫ ᱟᱠᱟᱱᱟ, ᱚᱱᱟ ᱨᱮᱜᱮ ᱢᱮᱱᱟᱜ ᱵᱚᱱᱟ᱾ ᱟᱨ ᱚᱱᱟ ᱠᱚ ᱠᱷᱚᱡ ᱟᱡᱟᱫᱚᱜ ᱞᱟᱹᱜᱤᱫ ᱟᱵᱚ ᱵᱚᱱ ᱠᱩᱨᱩᱢᱩᱴᱩᱭ, ᱡᱮᱢᱚᱱ ᱱᱚᱝᱠᱟ ᱱᱚᱝᱠᱟ ᱟᱵᱚᱨᱮᱱ ᱱᱩᱭ ᱠᱨᱟᱱᱛᱤᱠᱟᱨᱤ ᱛᱟᱦᱮᱸ ᱠᱟᱱᱟ, ᱱᱚᱣᱟ ᱵᱤᱨᱳᱫᱷ ᱨᱮ ᱱᱩᱭ ᱟᱣᱟᱡᱽ ᱮ ᱩᱴᱷᱟᱹᱣ ᱞᱮᱫᱟ, ᱟᱨ ᱚᱱᱟ ᱡᱮᱢᱚᱱ ᱩᱱᱤᱭᱟᱜ ᱠᱩᱠᱢᱩ ᱥᱟᱹᱨᱤᱜ ᱛᱟᱭ ᱢᱟ, ᱚᱱᱟ ᱞᱟᱹᱜᱤᱫ ᱟᱵᱚ ᱵᱚᱱ ᱠᱩᱨᱩᱢᱩᱴᱩᱭ, ᱡᱮᱢᱚᱱ ᱚᱱᱟ ᱞᱟᱹᱜᱤᱫ ᱱᱚᱣᱟ ᱩᱱᱤᱭᱟᱜ ᱭᱟᱫᱜᱟᱨ ᱨᱮ ᱛᱮᱦᱮᱧ ᱟᱵᱚ ᱵᱚᱱ ᱚᱱᱟ ᱡᱚᱱᱚᱢ ᱢᱟᱦᱟ ᱵᱚᱱ ᱩᱫᱩᱜ ᱮᱫᱟ, ᱮᱱᱛᱮ ᱵᱚᱱ ᱢᱟᱱᱟᱣ ᱮᱫᱟ, ᱡᱮᱢᱚᱱ ᱟᱵᱚ ᱦᱚᱸ ᱚᱱᱟ ᱦᱚᱨ ᱨᱮᱵᱚᱱ ᱛᱟᱲᱟᱢ ᱟᱨ ᱵᱚᱞᱮ ᱟᱵᱚ ᱟᱡᱟᱫᱚᱜ ᱞᱟᱹᱜᱤᱫ ᱵᱚᱱ ᱠᱩᱨᱩᱢᱩᱴᱩᱭ᱾ ᱢᱮᱱᱠᱷᱟᱱ ᱚᱠᱚᱭ ᱱᱚᱣᱟ ᱢᱟᱱᱟᱣ ᱞᱟᱹᱜᱤᱫ ᱛᱮᱦᱮᱧ ᱢᱩᱨᱛᱤ ᱠᱚ ᱵᱮᱱᱟᱣ ᱠᱟᱫᱟ ᱟᱨ ᱚᱸᱰᱮ ᱢᱟᱞᱟ ᱠᱚ ᱦᱚᱨᱚᱜ ᱯᱮᱨᱮᱡ ᱟᱭ ᱠᱟᱱᱟ, ᱛᱮᱦᱮᱧ ᱚᱱᱟ ᱩᱱᱤᱭᱟᱜ ᱚᱠᱟ ᱤᱛᱤᱦᱟᱥ, ᱚᱱᱟ ᱫᱟᱵᱟᱣ ᱞᱟᱹᱜᱤᱫ ᱚᱸᱰᱮ ᱠᱚ ᱞᱟᱜᱽᱲᱮ ᱮᱱᱮᱡ ᱠᱚ ᱦᱩᱭ ᱦᱚᱪᱚᱭᱮᱫᱟ᱾ ᱡᱮᱢᱚᱱ ᱟᱵᱚ ᱚᱱᱟ ᱤᱛᱤᱦᱟᱥ ᱵᱟᱵᱚᱱ ᱵᱟᱰᱟᱭ ᱟᱨ ᱚᱱᱟ ᱥᱚᱸᱜᱮ ᱟᱱᱵᱷᱤ ᱜᱮᱵᱚᱱ ᱛᱟᱦᱮᱱ ᱟᱨ ᱟᱵᱚ ᱪᱮᱛᱟᱱ ᱨᱮ ᱱᱚᱝᱠᱟ ᱜᱮ ᱥᱳᱥᱚᱱ ᱦᱩᱭᱩᱜ ᱟᱨ ᱚᱛᱛᱟᱪᱟᱨ ᱦᱩᱭᱩᱜ᱾ ᱜᱳᱞᱟᱢ ᱨᱮᱜᱮ ᱵᱚᱱ ᱛᱟᱦᱮᱱ᱾ ᱛᱟᱦᱮᱱ᱾ ᱱᱚᱣᱟ ᱩᱱᱠᱩᱣᱟᱜ ᱢᱮᱱ ᱡᱚᱝ, ᱩᱱᱠᱩᱣᱟᱜ ᱱᱚᱣᱟ ᱠᱟᱹᱢᱤ ᱟᱫᱷᱟᱨ ᱛᱮ ᱱᱚᱣᱟ ᱩᱱᱠᱩᱣᱟᱜ ᱢᱮᱱ ᱡᱚᱝ ᱦᱩᱭᱩᱜ ᱠᱟᱱ ᱛᱟᱠᱚᱣᱟ᱾ ᱚᱱᱟ ᱞᱟᱹᱭ ᱥᱚᱫᱚᱨ ᱟᱵᱚᱱ ᱠᱟᱱᱟ ᱠᱚ᱾ ᱮᱠᱫᱚᱢ ᱚᱱᱟ ᱠᱚ ᱞᱟᱹᱭ ᱥᱚᱫᱚᱨ ᱟᱵᱚᱱ ᱠᱟᱱᱟ᱾ ᱟᱫᱚ ᱱᱚᱜᱼᱚᱭ ᱱᱚᱣᱟ ᱠᱚ ᱤᱧ ᱫᱚᱧ ᱢᱮᱱᱟ ᱫᱟ, ᱵᱚᱞᱮ ᱱᱚᱜᱼᱚᱭ ᱱᱚᱣᱟ ᱜᱮ ᱟᱵᱚ ᱦᱚᱲ ᱦᱚᱯᱚᱱ ᱦᱩᱫᱤᱥ ᱨᱮᱭᱟᱜ ᱠᱟᱱᱟ᱾ ᱧᱮᱞ ᱢᱮ, ᱡᱚᱛᱚ ᱠᱷᱚᱡ ᱢᱟᱲᱟᱝ ᱨᱮ ᱤᱝᱨᱮᱡᱽ ᱥᱚᱨᱠᱟᱨ ᱱᱚᱰᱮ ᱡᱚᱵᱮ ᱥᱟᱥᱚᱱᱮᱫ ᱛᱟᱦᱮᱸᱫ, ᱚᱱᱟ ᱦᱚᱸ ᱢᱤᱫᱴᱮᱡ ᱥᱚᱝᱵᱤᱫᱷᱟᱱ ᱜᱮ ᱛᱟᱦᱮᱸ ᱠᱟᱱ ᱛᱟᱭᱟ᱾ ᱮᱠᱟᱞ᱾ ᱟᱨ ᱥᱚᱝᱵᱤᱫᱷᱟᱱ ᱵᱤᱨᱩᱫᱷ ᱮ ᱨᱚᱲ ᱠᱮᱫᱟ ᱵᱟᱵᱟ ᱛᱤᱞᱠᱟ ᱢᱟᱹᱡᱷᱤ᱾ ᱡᱚᱵ ᱩᱱᱤ ᱠᱚ ᱚᱱᱠᱟ ᱠᱟᱛᱮ ᱥᱟᱫᱚᱢ ᱛᱮ ᱦᱚᱰᱜᱚᱨ ᱠᱟᱛᱮ ᱠᱚ ᱯᱟᱹᱥᱤ ᱜᱚᱡ ᱠᱮᱫᱮᱭᱟ, ᱤᱥᱠᱮ ᱵᱟᱫ ᱩᱱᱤ ᱥᱚᱢᱢᱟᱱ ᱨᱮᱫᱚ ᱛᱤᱞᱠᱟ ᱢᱟᱹᱡᱷᱤ ᱠᱚᱞᱮᱡᱽ ᱠᱚ ᱵᱮᱱᱟᱣ ᱠᱮᱫᱟ᱾ ᱥᱮ ᱵᱟᱝ? ᱥᱚᱢᱢᱟᱱ ᱠᱮᱫᱮᱭᱟ ᱠᱚ᱾ ᱥᱚᱢᱢᱟᱱ ᱠᱮᱫᱮᱭᱟ ᱠᱚ᱾ ᱟᱢ ᱵᱟᱨ ᱫᱚᱢᱤᱧ ᱛᱷᱟᱯᱟ ᱢᱮᱭᱟ ᱟᱨ ᱛᱟᱭᱚᱢ ᱛᱮ ᱢᱟᱞᱟᱧ ᱦᱚᱨᱚᱜ ᱟᱢᱟ᱾ ᱪᱮᱫ ᱞᱮᱠᱟᱢ ᱟᱹᱭᱠᱟᱹᱣᱟ? ᱪᱮᱫ ᱞᱮᱠᱟᱢ ᱟᱹᱭᱠᱟᱹᱣᱟ? ᱱᱚᱜᱼᱚᱭ ᱱᱚᱝᱠᱟ ᱠᱮᱫᱮᱭᱟ ᱠᱚ᱾ ᱟᱨ ᱱᱚᱜᱼᱚᱭ ᱱᱚᱣᱟ ᱡᱤᱱᱤᱥ ᱜᱮ ᱱᱤᱛ ᱟᱵᱚᱨᱮᱱ ᱦᱚᱲ ᱵᱟᱝᱠᱚ ᱵᱩᱡᱷᱟᱹᱣ ᱫᱟᱲᱮᱭᱟᱜ ᱠᱟᱱᱟ᱾ ᱵᱟᱠᱚ ᱵᱩᱡᱷᱟᱹᱣ ᱫᱟ᱾ ᱡᱟᱦᱟᱸᱭ ᱜᱮ ᱱᱚᱣᱟᱭ ᱵᱟᱭ ᱵᱩᱡᱷᱟᱹᱣ ᱫᱟ, ᱩᱱᱤᱭᱟᱜ ᱤᱛᱤᱦᱟᱥ ᱪᱮᱫ ᱠᱟᱱᱟ, ᱚᱱᱟ ᱵᱟᱲᱟᱭ ᱠᱟᱛᱮ ᱡᱟᱦᱟᱸᱭ ᱜᱮ ᱡᱩᱫᱤ ᱱᱚᱣᱟ ᱤᱛᱤᱦᱟᱥ ᱱᱚᱣᱟᱢ ᱞᱟᱹᱭᱟ ᱟᱨ ᱡᱩᱫᱤ ᱵᱟᱲᱟᱭᱟ, ᱩᱱᱤᱭᱟᱜ ᱢᱟᱭᱟᱝ ᱮᱠᱫᱚᱢ ᱞᱚᱞᱚᱜ ᱛᱟᱭᱟ᱾ ᱞᱚᱞᱚᱜ ᱛᱟᱭᱟ᱾ ᱮᱱᱛᱮᱫ ᱱᱚᱝᱠᱟᱱᱟᱜ ᱠᱟᱹᱢᱤ ᱜᱮ ᱚᱱᱠᱟ ᱠᱟᱱᱟ᱾ ᱠᱟᱹᱢᱤ ᱜᱮ ᱚᱱᱠᱟ ᱠᱟᱱᱟ᱾ ᱛᱤᱦᱤᱧ ᱟᱢ ᱫᱚ ᱵᱟᱭ ᱞᱟᱹᱭᱟᱢ ᱛᱤᱦᱤᱧ ᱚᱱᱟ ᱞᱚᱞᱚ ᱢᱟᱭᱟᱝ, ᱚᱱᱟ ᱞᱚᱞᱚ ᱡᱟᱭᱜᱟ ᱨᱮ ᱛᱤᱦᱤᱧ ᱟᱵᱚ ᱚᱱᱟ ᱵᱚᱱ ᱨᱮᱭᱟᱲ ᱞᱟᱹᱜᱤᱫ ᱦᱟᱱᱮ ᱦᱟᱱᱟ ᱱᱟᱣᱟ ᱯᱨᱳᱜᱨᱟᱢ ᱠᱚ ᱵᱮᱱᱟᱣ ᱫᱟ᱾ ᱵᱮᱱᱟᱣ ᱫᱟ᱾ ᱟᱪᱪᱷᱟ, ᱡᱚᱛᱚ ᱠᱷᱚᱡ ᱞᱟᱦᱟ ᱨᱮ ᱫᱟ, ᱛᱤᱦᱤᱧᱚᱜ ᱯᱨᱚᱛᱮᱠ ᱵᱮᱠᱛᱤ ᱨᱚᱥᱤᱫ ᱠᱚ ᱮᱢ ᱫᱟ᱾ ᱥᱚᱨᱤ, ᱨᱚᱥᱤᱫ ᱠᱚ ᱠᱟᱴᱟᱣ ᱫᱟ, ᱯᱚᱭᱥᱟ ᱠᱚ ᱮᱢ ᱫᱟ, ᱞᱟᱜᱟᱱ᱾ ᱦᱮᱸ, ᱮᱢ ᱪᱮᱫᱟᱜ ᱫᱟᱠᱚ᱾ ᱱᱚᱣᱟ ᱠᱟᱹᱵᱷᱤ ᱠᱚ ᱵᱩᱡᱷᱟᱹᱣ ᱫᱟ? ᱵᱟᱝ᱾ ᱠᱟᱹᱵᱷᱤ ᱠᱚ ᱥᱟᱣᱟᱞ ᱟᱠᱟᱫᱟ ᱥᱤᱳ ᱴᱷᱮᱡ? ᱵᱟᱝ, ᱵᱟᱝ᱾ ᱠᱟᱹᱵᱷᱤ ᱠᱚᱨᱢᱪᱟᱨᱤ ᱴᱷᱮᱡ? ᱵᱟᱝ᱾ ᱠᱟᱹᱵᱷᱤ ᱮᱥᱰᱤᱳ ᱴᱷᱮᱡ? ᱵᱟᱝ᱾ ᱠᱟᱹᱵᱷᱤ ᱰᱤᱥᱤ ᱴᱷᱮᱡ? ᱵᱟᱝ, ᱵᱟᱝ᱾ ᱟᱨ ᱪᱮᱫ ᱞᱮᱠᱟᱛᱮ ᱟᱢ ᱱᱚᱰᱮᱢ ᱠᱚᱨᱮᱢ ᱦᱟᱛᱟᱣ ᱫᱟ, ᱱᱚᱣᱟ ᱠᱟᱹᱵᱷᱤ ᱠᱩᱞᱤ ᱠᱟᱫᱮᱭᱟᱢ? ᱵᱟᱝ᱾ ᱟᱨ ᱵᱟᱢ ᱠᱩᱞᱤ ᱠᱟᱫᱮᱭᱟ, ᱢᱮᱫ ᱡᱟᱹᱯᱤᱫ ᱠᱟᱛᱮᱢ ᱮᱢᱮᱢ ᱠᱟᱱᱟ᱾ ᱮᱢ ᱠᱟᱱᱟ᱾ ᱟᱨ ᱱᱚᱣᱟ ᱚᱠᱟ ᱛᱤᱦᱤᱧ ᱱᱚᱣᱟ ᱛᱤᱞᱠᱟᱹ ᱢᱩᱨᱢᱩᱣᱟᱜ ᱥᱮ ᱛᱤᱞᱠᱟᱹ ᱢᱟᱹᱡᱷᱤᱭᱟᱜ ᱱᱩᱭ ᱚᱠᱟ ᱡᱟᱱᱟᱢ ᱢᱟᱦᱟ ᱠᱟᱱ, ᱟᱨ ᱱᱩᱭᱟᱜ ᱤᱛᱤᱦᱟᱥ ᱪᱮᱫ ᱞᱟᱹᱜᱤᱫ ᱮ ᱞᱟᱹᱲᱦᱟᱹᱭ ᱞᱮᱱᱟ, ᱱᱩᱭᱟᱜ ᱢᱮᱱᱡᱚᱝ ᱪᱮᱫ ᱛᱟᱦᱮᱸ ᱠᱟᱱᱟ, ᱱᱩᱭᱟᱜ ᱮᱛᱚᱦᱚᱵ ᱚᱠᱟ ᱴᱷᱮᱡ ᱠᱟᱱᱟ, ᱱᱚᱣᱟ ᱵᱟᱢ ᱟᱹᱣᱨᱤᱢ ᱵᱩᱡᱷᱟᱹᱣᱟ᱾ ᱟᱨ ᱱᱩᱭᱟᱜ ᱫᱚ ᱮᱠᱫᱚᱢ ᱦᱟᱱᱟ ᱱᱟᱣᱟ ᱢᱟᱱᱟᱣ ᱠᱟᱱᱟ᱾ ᱟᱨ ᱦᱟᱸᱰᱮ ᱪᱟᱞᱟᱣ ᱠᱟᱛᱮ ᱤᱱᱟᱹ ᱥᱩᱢᱩᱝ ᱫᱚ ᱵᱟᱝ, ᱦᱟᱱᱮ ᱮᱱᱮᱡ ᱠᱟᱱ ᱠᱚ ᱩᱱᱠᱩ ᱥᱩᱢᱩᱝ ᱫᱚ ᱵᱟᱝ, ᱚᱱᱟ ᱟᱲᱮ ᱟᱲᱮ ᱛᱮᱢ ᱧᱮᱞ ᱠᱚᱣᱟ ᱛᱤᱱᱟᱹᱜ ᱦᱟᱺᱰᱤ ᱯᱟᱹᱨᱣᱟᱹ ᱠᱚ ᱧᱩᱧᱩ ᱠᱟᱱᱟ᱾ ᱟᱨᱦᱚᱸ ᱦᱟᱺᱰᱤ ᱯᱟᱹᱨᱣᱟᱹ ᱢᱚᱛᱚ ᱫᱚ ᱵᱟᱝ, ᱟᱨᱦᱚᱸ ᱚᱱᱟ ᱥᱟᱶ ᱥᱟᱶᱛᱮ ᱫᱤᱭᱩᱫ, ᱚᱠᱟ ᱫᱚᱠᱚ ᱢᱮᱛᱟᱜ ᱠᱟᱱ ᱡᱩᱦᱟᱹ, ᱡᱩᱦᱟᱹ ᱦᱚᱸᱠᱚ ᱟᱴᱮᱫ ᱟᱠᱟᱫᱟ᱾ ᱡᱩᱦᱟᱹ ᱦᱚᱸᱠᱚ ᱟᱴᱮᱫ ᱠᱟᱱᱟ, ᱡᱩᱦᱟᱹ ᱠᱚ ᱜᱟᱛᱮᱜ ᱠᱟᱱᱟ᱾ ᱡᱩᱦᱟᱹ ᱠᱚ ᱜᱟᱛᱮᱜ ᱠᱟᱱᱟ᱾ ᱚᱸᱰᱮ ᱫᱤᱱ ᱫᱟᱦᱟᱲᱮ᱾ ᱫᱤᱱ ᱫᱟᱦᱟᱲᱮ᱾ ᱟᱨ ᱱᱚᱣᱟ ᱨᱮ ᱯᱨᱚᱥᱟᱥᱚᱱ ᱪᱮᱫ ᱦᱚᱸ ᱵᱟᱭ ᱪᱤᱠᱟᱹᱭᱮᱫᱟ᱾ ᱪᱮᱫᱟᱜ ᱮ ᱪᱤᱠᱟᱹᱭᱟ? ᱪᱮᱫᱟᱜ ᱡᱮ ᱱᱚᱣᱟ ᱛᱮ ᱟᱵᱚ ᱦᱚᱲ ᱦᱚᱯᱚᱱᱮ ᱜᱩᱞᱟᱢ ᱟᱠᱟᱫ ᱜᱩᱞᱟᱢ ᱟᱠᱟᱫ ᱢᱮᱭᱟ᱾ ᱯᱟᱹᱨᱣᱟᱹ ᱦᱟᱺᱰᱤ ᱵᱟᱭ ᱵᱚᱱᱫᱟ᱾ ᱤᱧ ᱵᱟᱰᱟᱭ ᱜᱮᱭᱟ ᱥᱩᱨᱮᱥ ᱢᱩᱨᱢᱩ ᱟᱡ ᱜᱮᱭᱟᱯᱚᱱᱮ ᱮᱢ ᱟᱠᱟᱫᱟ, ᱞᱮᱠᱤᱱ ᱵᱟᱭ ᱵᱚᱱᱫᱟ᱾ ᱪᱮᱫᱟᱜ ᱡᱮ ᱱᱚᱣᱟ ᱛᱮ ᱦᱚᱲ ᱠᱚ ᱵᱚᱠᱟᱣ ᱟᱠᱟᱱᱟ᱾ ᱱᱚᱣᱟ ᱛᱮ ᱦᱚᱲ ᱠᱚ ᱵᱚᱠᱟᱣ ᱟᱠᱟᱱᱟ᱾ ᱚᱱᱟ ᱤᱭᱟᱹᱛᱮ ᱵᱟᱭ ᱵᱚᱱᱫᱟ᱾ ᱟᱨ ᱡᱮᱢᱚᱱ ᱟᱵᱚ ᱪᱮᱛᱟᱱ ᱨᱮ ᱱᱚᱝᱠᱟ ᱚᱛᱛᱟᱪᱟᱨ ᱦᱩᱭᱩᱜ ᱛᱮᱜᱮ ᱛᱟᱦᱮᱱ᱾ ᱛᱟᱦᱮᱱ᱾ ᱚᱱᱟ ᱤᱭᱟᱹᱛᱮ ᱵᱳᱣᱟᱲ ᱨᱮ ᱢᱤᱫᱴᱮᱡ ᱥᱚᱨᱠᱟᱨᱤ ᱤᱭᱟᱹ ᱛᱟᱦᱮᱸ ᱠᱟᱱᱟ, ᱴᱷᱮᱠᱟ ᱛᱟᱦᱮᱸ ᱠᱟᱱᱟ᱾ ᱚᱸᱰᱮ ᱠᱷᱚᱡ ᱱᱤᱛᱚᱜ ᱜᱷᱩᱨᱤ ᱪᱚᱠ ᱨᱮᱦᱚᱸ ᱠᱚ ᱤᱭᱟᱹ ᱠᱮᱫᱟ᱾ ᱪᱮᱫᱟᱜ ᱮ ᱰᱷᱮᱨ ᱫᱟ ᱦᱮᱢᱚᱱᱛ ᱥᱚᱨᱮᱱ? ᱟᱫᱚ ᱱᱚᱜᱼᱚᱭ ᱱᱩᱭᱟᱜ ᱠᱟᱱᱟ ᱠᱟᱨᱚᱱ ᱫᱚ, ᱱᱚᱜᱼᱚᱭ ᱚᱠᱟ ᱫᱚ ᱟᱵᱚ, ᱚᱠᱟ ᱚᱱᱮ ᱢᱟᱭᱟᱝ ᱞᱚᱞᱚᱜ, ᱚᱱᱟ ᱟᱞᱚ ᱡᱮᱢᱚᱱ ᱞᱚᱞᱚᱜ, ᱟᱨ ᱟᱵᱚᱣᱟᱜ ᱢᱟᱭᱟᱝ ᱮᱠᱫᱚᱢ ᱨᱟᱲᱮᱡ ᱜᱮ ᱛᱟᱦᱮᱱ᱾ ᱟᱨ ᱟᱵᱚ ᱚᱸᱰᱮ ᱫᱷᱟᱹᱵᱤᱡ ᱦᱩᱫᱤᱥ ᱦᱚᱸ ᱵᱟᱵᱚᱱ ᱦᱩᱫᱤᱥ ᱫᱟᱲᱮᱭᱟᱜᱼᱟ᱾ ᱦᱩᱫᱤᱥ ᱵᱟᱵᱚᱱ ᱦᱩᱫᱤᱥ ᱛᱤᱭᱳᱜ ᱫᱟᱲᱮᱭᱟᱜ᱾ ᱚᱱᱟ ᱞᱟᱹᱜᱤᱫ ᱛᱮ ᱯᱟᱹᱨᱣᱟᱹ ᱦᱟᱺᱰᱤ ᱟᱨ ᱚᱱᱟ ᱞᱟᱹᱜᱤᱫ ᱛᱮ ᱡᱩᱦᱟᱹ ᱜᱟᱛᱮ᱾ ᱟᱵᱚ ᱱᱚᱣᱟ ᱠᱚ ᱯᱟᱹᱨᱣᱟᱹ ᱦᱟᱺᱰᱤ ᱧᱩ ᱧᱩ ᱛᱮᱜᱮ ᱵᱚᱱ ᱛᱟᱦᱮᱱᱟ, ᱡᱩᱦᱟᱹ ᱮᱱᱮᱡ ᱛᱮᱜᱮ ᱵᱚᱱ ᱛᱟᱦᱮᱱᱟ, ᱢᱮᱞᱟ ᱴᱷᱮᱞᱟ ᱨᱮ ᱨᱟᱹᱥᱠᱟᱹ ᱨᱮᱜᱮ ᱵᱚᱱ ᱛᱟᱦᱮᱱᱟ, ᱟᱨ ᱟᱵᱚ ᱜᱳᱞᱟᱢᱚᱜ ᱨᱮᱜᱮ ᱵᱚᱱ ᱛᱟᱦᱮᱱᱟ᱾ ᱟᱨ ᱡᱟᱦᱟᱸᱭ ᱦᱚᱲ ᱟᱢᱮᱢ ᱜᱩᱞᱟᱢ ᱟᱠᱟᱱᱟ, ᱛᱤᱞᱠᱟᱹ ᱢᱟᱹᱡᱷᱤᱭᱟᱜ ᱯᱷᱳᱴᱳ ᱨᱮ ᱯᱷᱳᱴᱳ ᱟᱞᱚᱢ ᱪᱟᱲᱦᱟᱣᱟ᱾ ᱮᱱᱛᱮᱫ ᱟᱢ ᱡᱚᱛᱚ ᱠᱷᱚᱡ ᱢᱟᱲᱟᱝ ᱫᱟᱞᱟᱞ ᱠᱟᱱᱟᱭᱮᱢ᱾ ᱟᱢ ᱫᱟᱞᱟᱞ ᱠᱟᱱᱟ, ᱥᱚᱢᱟᱡᱽ ᱵᱤᱨᱳᱫᱷᱤ ᱠᱟᱱᱟ᱾ ᱥᱚᱢᱟᱡᱽ ᱨᱮᱱ ᱜᱟᱸᱰᱟᱨ ᱠᱟᱱᱟᱭᱮᱢ᱾ ᱟᱢ ᱫᱚ ᱚᱱᱟ ᱠᱚ ᱤᱨᱫ ᱜᱤᱨᱫ ᱨᱮ ᱥᱚᱢᱟᱡᱽ ᱛᱟᱞᱟᱨᱮ ᱛᱟᱦᱮᱱ ᱞᱟᱹᱜᱤᱫ ᱠᱳᱭ ᱚᱫᱷᱤᱠᱟᱨ ᱠᱳᱭ ᱚᱫᱷᱤᱠᱟᱨ ᱵᱟᱹᱱᱩᱜ ᱛᱟᱢᱟ᱾ ᱮᱠᱫᱚᱢ ᱚᱫᱷᱤᱠᱟᱨ ᱵᱟᱹᱱᱩᱜ ᱛᱟᱢᱟ᱾ ᱟᱢ ᱡᱚᱵ ᱟᱢᱮᱢ ᱵᱩᱡᱷᱟᱹᱣᱟ ᱵᱚᱞᱮ ᱤᱧ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱚᱱᱭᱟᱭ ᱦᱩᱭᱩᱜ ᱠᱟᱱᱟ, ᱟᱨ ᱚᱱᱟ ᱠᱷᱤᱞᱟᱯ ᱮᱢ ᱨᱚᱲᱟ, ᱩᱱ ᱦᱤᱞᱳᱜ ᱜᱮ ᱟᱢ ᱵᱟᱵᱟ ᱛᱤᱞᱠᱟ ᱢᱟᱹᱡᱷᱤᱭᱟᱜ ᱯᱷᱳᱴᱳ ᱢᱩᱨᱛᱤ ᱨᱮ ᱵᱟᱦᱟ ᱪᱟᱲᱦᱟᱣ ᱨᱮᱭᱟᱜ ᱚᱫᱷᱤᱠᱟᱨ ᱢᱮᱱᱟᱜ ᱛᱟᱢᱟ᱾ ᱪᱮᱫᱟᱜ ᱮᱱᱛᱮ ᱩᱱᱤ ᱚᱠᱟᱭᱟᱜ ᱴᱟᱜ ᱢᱮᱱ ᱡᱚᱝ ᱛᱟᱦᱮᱸ ᱠᱟᱱᱟ, ᱚᱱᱟ ᱱᱟᱥᱮᱭᱟᱜ ᱦᱚᱸ ᱵᱟᱢ ᱵᱩᱡᱷᱟᱹᱣ ᱫᱟᱲᱮᱭᱟᱫᱟ᱾ ᱵᱟᱢ ᱵᱩᱡᱷᱟᱹᱣ ᱫᱟᱲᱮᱭᱟᱫᱟ᱾ ᱟᱹᱠᱷᱤᱨ ᱟᱫᱚ ᱵᱟᱢ, ᱩᱱᱤᱭᱟᱜ ᱢᱮᱱ ᱡᱚᱝ ᱪᱮᱫ ᱠᱟᱱᱟ ᱵᱟᱢ ᱵᱩᱡᱷᱟᱹᱣ ᱫᱟᱲᱮᱭᱟᱫᱟ, ᱟᱨ ᱩᱱᱤᱭᱟᱜ ᱚᱱᱟ ᱢᱩᱨᱛᱤ ᱨᱮ, ᱩᱱᱤᱭᱟᱜ ᱢᱩᱨᱛᱤ ᱨᱮ ᱩᱱᱤ ᱦᱚᱸᱭ ᱵᱟᱝ ᱠᱟᱱᱟ, ᱠᱷᱟᱹᱞᱤ ᱩᱱᱤᱭᱟᱜ ᱢᱩᱨᱛᱤ ᱨᱮ ᱚᱸᱰᱮ ᱢᱟᱞᱟ ᱦᱚᱨᱚᱜ ᱠᱟᱛᱮ ᱪᱮᱫ ᱵᱟᱹᱨᱯᱷᱟᱹᱭ ᱦᱚᱸ ᱵᱟᱝ ᱦᱩᱭᱩᱜᱼᱟ᱾ ᱟᱢ ᱚᱱᱟ ᱨᱮᱱ ᱚᱫᱷᱤᱠᱟᱨᱮᱢ ᱵᱟᱝ ᱠᱟᱱᱟ, ᱟᱞᱚᱢ ᱚᱱᱟᱢ ᱰᱷᱚᱝᱟ, ᱚᱱᱟ ᱫᱚ ᱟᱢᱟᱜ ᱰᱷᱚᱝ ᱠᱟᱱᱟ, ᱚᱱᱟ ᱠᱚ ᱰᱷᱚᱝ ᱟᱞᱚᱢ ᱩᱫᱩᱜᱟ᱾ ᱟᱢ ᱞᱟᱦᱟᱨᱮ ᱩᱱᱤ ᱛᱤᱞᱠᱟᱹ ᱢᱟᱹᱡᱷᱤ ᱩᱱᱤ ᱪᱮᱫ ᱮ ᱪᱤᱠᱟᱹ ᱞᱮᱫᱟ ᱚᱱᱟ ᱵᱟᱰᱟᱭ ᱞᱮᱢ, ᱟᱨ ᱚᱱᱟ ᱛᱟᱭᱚᱢ ᱛᱮ ᱟᱢ ᱱᱤᱨᱱᱚᱭ ᱢᱮ ᱚᱱᱟ ᱪᱮᱫ ᱞᱮᱠᱟ ᱢᱟᱱᱟᱣ ᱦᱩᱭᱩᱜᱼᱟ, ᱪᱮᱫ ᱞᱮᱠᱟ ᱪᱤᱠᱟ ᱦᱩᱭᱩᱜᱼᱟ᱾ ᱟᱨ ᱱᱚᱣᱟ ᱢᱤᱫᱴᱮᱡ ᱩᱫᱟᱦᱚᱨᱚᱱ, ᱟᱯᱮ ᱯᱮ ᱢᱮᱱᱫᱟ ᱡᱟᱹᱱᱤᱡ ᱦᱟᱱᱟ ᱠᱟᱱᱟ ᱱᱚᱣᱟ ᱠᱟᱱᱟ ᱠᱤᱱ ᱵᱟᱠᱣᱟᱥ ᱫᱟ᱾ ᱢᱤᱫᱴᱮᱡ ᱩᱫᱟᱦᱚᱨᱚᱱ, ᱱᱤᱛ ᱛᱤᱦᱤᱧᱟᱜ ᱰᱮᱴ ᱨᱮᱜᱮ ᱢᱚᱱᱳᱡᱽ ᱫᱟ ᱤᱧ ᱨᱮᱱ ᱞᱟᱹᱴᱩ ᱦᱚᱲ ᱠᱟᱱᱟᱭ, ᱥᱮ ᱵᱟᱝ? ᱤᱧ ᱨᱟᱹᱡᱽ ᱦᱤᱞᱳᱜ ᱱᱩᱭ ᱡᱚᱛᱚ ᱠᱷᱚᱡ ᱞᱟᱦᱟᱨᱮ ᱥᱮᱛᱟᱜ ᱮ ᱡᱚᱵ ᱞᱤᱧ ᱜᱤᱛᱤᱡᱼᱟ, ᱡᱟᱸᱜᱟᱧ ᱡᱚᱴᱮᱫᱮᱭᱟ, ᱮᱠᱟᱞᱤᱧ ᱰᱚᱵᱚᱜ ᱟᱭᱟ, ᱮᱠᱟᱞᱤᱧ ᱡᱚᱦᱟᱨ ᱟᱭᱟ, ᱟᱨ ᱮᱠᱟᱞ ᱟᱹᱰᱤ ᱢᱚᱡᱽ᱾ ᱟᱨ ᱢᱟᱱᱟᱣ ᱵᱟᱛᱟᱣ ᱫᱤᱧ, ᱢᱟᱞᱟᱧ ᱦᱚᱨᱚᱜ ᱟᱭᱟ᱾ ᱟᱨ ᱤᱥᱠᱮ ᱵᱟᱫ ᱪᱮᱫ ᱢᱤᱛᱟᱹᱧᱟ, "ᱮ ᱪᱚᱱᱟᱨᱟᱢ, ᱫᱩᱥᱮ ᱦᱟᱱᱮ ᱦᱟᱸᱰᱮ ᱠᱷᱚᱡ ᱥᱟᱭᱠᱮᱞ ᱴᱷᱮᱞᱟᱣ ᱟᱹᱜᱩ ᱠᱟᱢ᱾" ᱦᱮᱸ, ᱵᱟᱹᱧ ᱴᱷᱮᱞᱟᱣᱟ ᱤᱧ ᱫᱚ᱾ "ᱮ ᱪᱚᱱᱟᱨᱟᱢ, ᱫᱩᱥᱮ ᱚᱱᱮ ᱩᱞ ᱡᱚ ᱠᱟᱱᱟ, ᱫᱩᱥᱮ ᱛᱤᱭᱟᱹᱜ ᱢᱮ᱾" ᱦᱮᱸ, ᱤᱧ ᱫᱚ ᱟᱞᱚᱢ ᱤᱭᱟᱹᱧᱟ᱾ ᱟᱨ ᱨᱳᱡᱽ ᱦᱤᱞᱳᱜ ᱥᱮᱛᱟᱜ ᱟᱹᱭᱩᱵ ᱟᱜᱚᱨᱵᱟᱹᱛᱤᱧ ᱡᱮᱨᱮᱫ ᱟᱭᱟ, ᱢᱟᱞᱟᱧ ᱦᱚᱨᱚᱜ ᱟᱭᱟ ᱟᱨ ᱡᱟᱸᱜᱟᱧ ᱡᱚᱴᱮᱫ ᱠᱟᱛᱮ ᱤᱧ ᱰᱚᱵᱚᱜ ᱟᱭᱟ᱾ ᱟᱫᱚ ᱪᱮᱫ ᱱᱩᱭ ᱨᱟᱹᱥᱠᱟᱹᱜᱼᱟᱭ ᱥᱮ ᱤᱫᱽᱨᱤᱜᱼᱟ? ᱢᱟ ᱟᱪᱪᱷᱟ ᱟᱢ ᱞᱟᱹᱭ ᱢᱮ᱾ ᱱᱚᱜᱼᱚᱭ ᱱᱚᱣᱟ ᱡᱤᱱᱤᱥ ᱜᱮ ᱟᱯᱮ ᱵᱩᱡᱷᱟᱹᱣ ᱦᱩᱭᱩᱜ ᱛᱟᱵᱚᱱᱟ᱾ ᱚᱱᱟ ᱤᱭᱟᱹᱛᱮ ᱱᱚᱣᱟ ᱡᱤᱱᱤᱥ ᱛᱤᱱ ᱦᱟᱹᱵᱤᱡ ᱵᱟᱵᱚᱱ ᱵᱩᱡᱷᱟᱹᱣᱟ, ᱱᱩᱭᱟᱜ ᱠᱟᱛᱷᱟ ᱚᱠᱟᱭ ᱢᱮᱱ ᱠᱮᱫ, ᱱᱚᱣᱟ ᱵᱟᱵᱚᱱ ᱵᱩᱡᱷᱟᱹᱣᱟ, ᱩᱱ ᱦᱟᱹᱵᱤᱡ ᱫᱚ ᱱᱚᱝᱠᱟ ᱜᱮᱵᱚᱱ ᱛᱟᱦᱮᱱᱟ᱾ ᱥᱟᱹᱨᱤᱭᱟᱜ ᱡᱤᱱᱤᱥ ᱨᱮ ᱵᱟᱵᱚᱱ ᱥᱮᱱ ᱥᱮᱴᱮᱨ ᱫᱟᱲᱮᱭᱟᱜᱼᱟ᱾ ᱪᱮᱫᱟᱜ ᱮᱱᱛᱮ ᱱᱚᱣᱟ ᱵᱚᱦᱚᱜ ᱨᱮ ᱱᱚᱣᱟ, ᱚᱱᱟ ᱚᱠᱟ ᱟᱥᱚᱞ ᱡᱤᱱᱤᱥ ᱠᱟᱱᱟ, ᱚᱱᱟ ᱦᱟᱹᱵᱤᱡ ᱵᱟᱵᱚᱱ ᱥᱮᱱ ᱥᱮᱴᱮᱨᱚᱜ ᱠᱟᱱᱟ᱾ ᱚᱱᱟ ᱵᱚᱱ ᱵᱩᱡᱷᱟᱹᱣᱟ, ᱛᱚᱵᱮ ᱟᱹᱱᱤᱡ ᱟᱵᱚ ᱱᱚᱣᱟ ᱟᱵᱚᱣᱟᱜ ᱱᱚᱣᱟ ᱚᱠᱟ ᱠᱚ ᱚᱛᱛᱟᱪᱟᱨ ᱟᱵᱚ ᱛᱟᱞᱟᱨᱮ ᱦᱩᱭᱩᱜ ᱠᱟᱱ, ᱟᱵᱚ ᱵᱚᱱ ᱜᱳᱞᱟᱢ ᱟᱠᱟᱱ, ᱱᱚᱣᱟ ᱠᱷᱚᱡ ᱟᱡᱟᱫᱤ ᱵᱚᱱ ᱧᱟᱢ ᱫᱟᱲᱮᱭᱟᱜᱼᱟ᱾ ᱟᱨ ᱩᱱ ᱦᱤᱞᱳᱜ ᱜᱮ ᱢᱚᱱᱳᱡᱽ ᱫᱟ, ᱟᱵᱚᱨᱮᱱ ᱵᱟᱵᱟ ᱱᱩᱭ ᱛᱤᱞᱠᱟᱹ ᱵᱟᱵᱟᱣᱟᱜ ᱠᱩᱠᱢᱩ ᱫᱚ ᱥᱟᱹᱨᱤᱜᱼᱟ᱾ ᱥᱟᱹᱨᱤᱜᱼᱟ᱾ ᱟᱨ ᱩᱱᱤᱭᱟᱜ ᱠᱩᱠᱢᱩ ᱥᱟᱹᱨᱤ ᱞᱮᱱᱠᱷᱟᱡ ᱟᱵᱚᱣᱟᱜ ᱫᱤᱥᱚᱢ ᱵᱟᱹᱭ ᱵᱟᱹᱭ ᱛᱮ ᱜᱩᱞᱟᱢ ᱠᱷᱚᱡ ᱵᱚᱱ ᱟᱡᱟᱫᱚᱜᱼᱟ᱾ ᱟᱵᱚ ᱫᱚ ᱵᱟᱵᱚᱱ ᱟᱡᱟᱫ ᱟᱠᱟᱱᱟ᱾ ᱱᱤᱛᱚᱜ ᱫᱚ ᱟᱵᱚ ᱠᱚ ᱡᱟᱠᱲᱟᱣ ᱟᱠᱟᱫ ᱵᱚᱱᱟ, ᱟᱵᱚ ᱠᱚ ᱜᱩᱞᱟᱢ ᱟᱠᱟᱫ ᱵᱚᱱᱟ᱾ ᱛᱤᱦᱤᱧ ᱚᱱᱟ ᱤᱭᱟᱹᱛᱮ ᱤᱧ ᱱᱮᱦᱚᱨ ᱢᱮᱱᱟᱜᱼᱟ ᱟᱯᱮ ᱠᱚᱴᱷᱮᱡ, ᱡᱩᱫᱤ ᱵᱟᱵᱟ ᱛᱤᱞᱠᱟ ᱢᱟᱹᱡᱷᱤᱭᱟᱜ ᱱᱚᱜᱼᱚᱭ ᱤᱛᱤᱦᱟᱥ ᱟᱸᱡᱚᱢ ᱠᱟᱛᱮ ᱟᱯᱮ ᱛᱷᱚᱲᱟ ᱜᱟᱱ ᱦᱚᱸᱯᱮ ᱵᱩᱡᱷᱟᱹᱣ ᱠᱮᱫ ᱠᱷᱟᱡ, ᱟᱛᱳ ᱟᱛᱳ ᱨᱮ ᱡᱟᱦᱟᱸ ᱨᱮᱜᱮ ᱱᱚᱝᱠᱟᱱᱟᱜ ᱥᱳᱥᱚᱱ ᱦᱩᱭᱩᱜ ᱠᱟᱱᱟ, ᱡᱟᱦᱟᱸ ᱨᱮᱜᱮ ᱟᱵᱚᱣᱟᱜ ᱠᱟᱨ ᱱᱚᱣᱟ ᱵᱚᱱ ᱮᱢ ᱮᱫᱟ, ᱢᱤᱫ ᱫᱚᱢ ᱥᱤ ᱳ ᱥᱟᱦᱮᱵᱽ ᱵᱚᱱ ᱠᱩᱞᱤᱭᱮᱭᱟ, "ᱟᱠᱷᱤᱨ ᱠᱟᱨ ᱦᱟᱢ ᱞᱳᱜ ᱠᱭᱩᱸ ᱫᱮ?" ᱱᱚᱰᱮ ᱫᱟ ᱥᱩᱯᱨᱤᱢ ᱠᱳᱨᱴ ᱨᱮᱭᱟᱜ ᱡᱟᱡᱽᱢᱮᱱᱴ ᱢᱮᱱᱟᱜᱼᱟ, ᱱᱚᱰᱮ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨᱟᱜ 1 ᱤᱧᱪ ᱡᱟᱢᱤᱱ ᱵᱟᱹᱱᱩᱜᱼᱟ, ᱛᱚ ᱠᱟᱨ ᱦᱟᱢ ᱞᱳᱜ ᱠᱭᱩᱸ ᱫᱮ? ᱡᱟᱵ ᱩᱱᱤᱭᱟᱜ 1 ᱤᱧᱪ ᱡᱟᱢᱤᱱ ᱵᱟᱹᱱᱩᱜᱼᱟ, ᱛᱚ ᱱᱚᱰᱮ ᱪᱤᱠᱟᱛᱮ ᱟᱢ ᱠᱟᱨᱮᱢ ᱦᱟᱛᱟᱣ ᱫᱟᱲᱮᱭᱟᱜ ᱠᱟᱱᱟ? ᱱᱚᱣᱟ ᱫᱮᱞᱟ ᱡᱚᱛᱚ ᱦᱚᱲ ᱵᱚᱱ RTI ᱭᱟ, ᱫᱮᱞᱟ ᱵᱚᱱ ᱢᱤᱫ ᱫᱷᱚᱢ ᱛᱮᱵᱚᱱ ᱨᱚᱲᱟ, ᱵᱟᱵᱟ ᱛᱤᱞᱠᱟᱹ ᱢᱟᱹᱡᱷᱤ ᱚᱢᱚᱨ ᱨᱚᱦᱮ, ᱚᱢᱚᱨ ᱨᱚᱦᱮ, ᱚᱢᱚᱨ ᱨᱚᱦᱮ, ᱚᱢᱚᱨ ᱨᱚᱦᱮ, ᱚᱢᱚᱨ ᱨᱚᱦᱮ᱾ ᱟᱹᱫᱤᱵᱟᱹᱥᱤ ᱡᱤᱱᱫᱟᱵᱟᱫ, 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 ᱡᱤᱱᱫᱟᱵᱟᱫ᱾ ᱟᱫᱚ ᱢᱟ ᱡᱚᱛᱚ ᱠᱚᱜᱮ ᱱᱚᱜᱼᱚᱭ ᱛᱤᱱᱟᱹᱜ ᱧᱮᱧᱮᱞᱤᱭᱟᱹ ᱯᱮᱲᱟ ᱠᱚ ᱢᱮᱱᱟᱜ ᱯᱮᱭᱟ, ᱱᱚᱣᱟ ᱚᱱᱛᱚᱨ ᱟᱹᱨᱥᱤ ᱟᱨ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ, ᱟᱯᱮ ᱪᱮᱱᱮᱞ ᱥᱟᱵᱥᱠᱨᱟᱭᱤᱵ ᱯᱮ᱾ ᱟᱨ ᱪᱮᱫ ᱞᱮᱠᱟᱞᱤᱧ ᱨᱚᱲ ᱠᱮᱫᱟ, ᱟᱯᱮ ᱯᱮ ᱵᱩᱡᱷᱟᱹᱣ ᱠᱮᱫ ᱠᱷᱟᱡ, ᱟᱨ ᱡᱟᱦᱟᱱᱟᱜ ᱞᱤᱧ ᱨᱚᱲ ᱵᱟᱹᱲᱛᱤ ᱠᱮᱫ ᱠᱷᱟᱡ, ᱚᱱᱟ ᱦᱚᱸ ᱠᱚᱢᱮᱱᱴ ᱠᱮ ᱢᱟᱫᱽᱫᱷᱚᱢ ᱛᱮ ᱞᱟᱹᱭ ᱟᱹᱞᱤᱧ ᱯᱮ᱾ ᱟᱨ ᱵᱷᱤᱰᱤᱭᱳ ᱥᱮᱭᱟᱨ ᱫᱚ ᱟᱞᱚ ᱯᱮ ᱦᱤᱲᱤᱧᱟ᱾ ᱡᱚᱛᱚ ᱦᱚᱲ ᱴᱷᱮᱡ, ᱦᱟᱨ ᱮᱠ ᱟᱹᱫᱤᱵᱟᱹᱥᱤ, ᱦᱟᱨ ᱮᱠ ᱦᱚᱲᱟᱜ ᱢᱳᱵᱟᱭᱤᱞ ᱨᱮ ᱱᱚᱣᱟ ᱵᱷᱤᱰᱤᱭᱳ ᱪᱟᱞᱟᱜ ᱢᱟ, ᱱᱚᱣᱟ ᱱᱮᱦᱚᱨ ᱢᱮᱱᱟᱜᱼᱟ᱾ ᱵᱟᱵᱟ ᱛᱤᱞᱠᱟᱹ ᱢᱟᱹᱡᱷᱤᱭᱟᱜ ᱡᱚᱱᱚᱢ ᱢᱟᱦᱟ ᱨᱮ ᱟᱹᱞᱤᱧ ᱴᱷᱮᱡ ᱠᱷᱚᱡ ᱢᱤᱫᱴᱮᱡ ᱟᱨᱚᱡᱽ ᱟᱨ ᱫᱟᱨᱠᱷᱟᱥ ᱟᱨ ᱱᱮᱦᱚᱨ ᱢᱮᱱᱟᱜᱼᱟ᱾ ᱢᱟ ᱱᱤᱭᱟᱹ ᱠᱚ ᱨᱚᱲ ᱵᱟᱲᱟ ᱠᱟᱛᱮ ᱜᱮ ᱟᱹᱞᱤᱧ ᱱᱚᱣᱟ ᱠᱟᱛᱷᱟ ᱞᱤᱧ ᱢᱩᱪᱟᱹᱫ ᱠᱟᱜ ᱠᱟᱱᱟ᱾ ᱱᱚᱣᱟ ᱵᱷᱤᱰᱤᱭᱳ ᱛᱮᱦᱮᱧ ᱞᱤᱧ